ᱥᱟᱱᱟᱢ ᱠᱚ ᱡᱚᱦᱟᱨ᱾ ᱦᱚᱸ ᱥᱟᱨ, ᱡᱚᱦᱟᱨ᱾ ᱱᱟᱨᱟᱭᱚᱱ ᱢᱩᱨᱢᱩ, ᱛᱷᱚᱲᱟ ᱛᱮᱦᱮᱧᱟᱜ ᱡᱩᱢ ᱨᱮ ᱱᱚᱜᱼᱚᱭ ᱡᱮ ᱡᱮᱛᱮ ᱡᱤᱞᱟᱹ ᱨᱤᱱ DM ᱪᱮ ᱠᱚᱞᱮᱠᱴᱚᱨ ᱠᱚ, DC ᱠᱚ ᱟᱵᱚ ᱢᱤᱫᱴᱟᱝ ᱢᱮᱢᱳᱨᱮᱱᱰᱟᱢ ᱵᱚ ᱮᱢᱟ ᱠᱚᱣᱟ, ᱚᱱᱟ ᱨᱮᱭᱟᱜ ᱰᱨᱟᱯᱷᱴ ᱛᱤᱞᱠᱟᱹ ᱢᱩᱨᱢᱩᱭ ᱵᱮᱱᱟᱣ ᱠᱮᱜᱼᱟ ᱟᱨ ᱦᱟᱱᱛᱮ ᱱᱟᱛᱮ ᱯᱷᱚᱨᱣᱟᱨᱰ ᱟᱠᱟᱱᱟ᱾ ᱟᱫᱚ ᱛᱷᱚᱲᱟ ᱠᱩᱞᱤ ᱠᱚᱢᱮ ᱟᱵᱚᱨᱮᱱ ᱱᱮᱛᱟ ᱠᱚ, ᱠᱚᱢ ᱥᱮ ᱠᱚᱢ ᱯᱟᱸᱪ ᱨᱟᱡᱽ ᱨᱮᱭᱟᱜ ᱡᱮᱛᱮ ᱡᱳᱱ ᱟᱨ ᱡᱤᱞᱟᱹ ᱠᱚᱨᱮ ᱱᱚᱣᱟ ᱥᱮᱴᱮᱨ ᱮᱱᱟ ᱪᱮ ᱵᱟᱝ ᱜᱮ? ᱟᱨ ᱵᱟᱠᱚ ᱧᱟᱢ ᱟᱠᱟᱫ ᱠᱷᱟᱱ ᱩᱱᱠᱩ ᱯᱷᱚᱨᱣᱟᱨᱰ ᱟᱠᱚ ᱯᱮ᱾ ᱟᱨ ᱟᱯᱱᱟ ᱟᱯᱱᱟ ᱨᱟᱡᱽ ᱨᱮ ᱩᱲᱤᱭᱟᱹ ᱛᱮ, ᱵᱟᱝᱞᱟ ᱛᱮ, ᱟᱥᱟᱢᱤᱡ ᱠᱚᱛᱮ ᱴᱨᱟᱱᱥᱞᱮᱴ ᱠᱟᱛᱮ ᱜᱟᱯᱟ ᱠᱷᱚᱡ ᱜᱮ ᱱᱚᱣᱟ ᱫᱚ DM ᱟᱨ ᱟᱡ ᱞᱟᱛᱟᱨ ᱨᱮ ᱡᱟᱦᱟᱸ ᱛᱤᱱᱟᱹᱜ ᱚᱯᱷᱤᱥᱟᱨ ᱠᱚ ᱢᱮᱱᱟᱜ ᱠᱚᱣᱟ, ᱡᱮᱛᱮ ᱧᱟᱢ ᱫᱚᱨᱠᱟᱨ᱾ ᱛᱚ ᱱᱚᱣᱟ ᱦᱚᱸ ᱱᱤᱛᱟᱜ ᱡᱩᱢ ᱨᱮ ᱛᱷᱚᱲᱟ ᱠᱩᱯᱩᱞᱤ ᱦᱩᱭᱩᱜ ᱢᱟ, ᱡᱮᱛᱮ ᱦᱚᱲ ᱠᱚ ᱧᱟᱢ ᱠᱮᱜᱼᱟ ᱪᱮ ᱵᱟᱝ᱾ ᱴᱷᱤᱠ ᱜᱮᱭᱟ᱾ ᱟᱫᱚ ᱜᱚᱢᱠᱮ ᱠᱚ ᱢᱟ, ᱦᱳᱭ, ᱥᱟᱦᱮᱵᱽ ᱛᱤᱠᱤᱱ ᱱᱚᱣᱟ ᱪᱮᱛᱟᱱ ᱨᱮ ᱟᱵᱚ ᱠᱞᱤᱭᱟᱨ ᱢᱤᱫᱴᱟᱝ ᱨᱤᱯᱳᱨᱴ ᱟᱵᱚ ᱱᱤᱛᱚᱜ ᱵᱚ ᱠᱩᱠᱞᱤᱜ ᱢᱟ, ᱱᱤᱛᱚᱜ ᱵᱚ ᱵᱟᱯᱟᱲᱟᱭ ᱢᱟ ᱡᱮ ᱚᱠᱚᱭ ᱡᱳᱱᱟᱞ ᱦᱮᱰ ᱠᱚᱴᱷᱮᱱ ᱱᱚᱣᱟ ᱰᱨᱟᱯᱷᱴ ᱪᱤᱴᱷᱤ ᱟᱵᱚ ᱵᱚ ᱧᱟᱢ ᱠᱮᱜᱼᱟ ᱥᱮ ᱵᱟᱝᱟ, ᱟᱨ ᱚᱠᱚᱭ ᱠᱚ ᱵᱟᱠᱚ ᱧᱟᱢ ᱟᱠᱟᱫ ᱛᱟᱵᱚᱱ ᱠᱷᱟᱱ ᱩᱱᱠᱩ ᱦᱚᱸᱠᱚ ᱞᱟᱹᱭ ᱫᱟᱲᱮᱭᱟᱜ ᱢᱟ, ᱩᱱᱠᱩ ᱟᱵᱚ ᱵᱚ ᱵᱷᱮᱡᱟ ᱫᱟᱲᱮᱭᱟᱠᱚᱣᱟ᱾ ᱟᱨ ᱚᱠᱚᱭ ᱠᱚ ᱡᱩᱫᱤ ᱵᱚ ᱧᱟᱢ ᱠᱮᱫ ᱠᱷᱟᱱ ᱚᱠᱟ ᱡᱳᱱ ᱨᱮ ᱵᱟᱠᱷᱟᱱ ᱚᱠᱚᱭ ᱡᱳᱱᱟᱞ ᱦᱮᱰ ᱠᱚ, ᱚᱠᱚᱭ ᱠᱚ ᱚᱱᱟ ᱟᱯᱱᱟ ᱟᱹᱯᱤᱱᱤᱭᱟᱜ ᱵᱷᱟᱥᱟ ᱛᱮ ᱚᱱᱟ ᱵᱚ ᱴᱨᱟᱱᱥᱞᱮᱴ ᱠᱮᱜᱼᱟ, ᱟᱨ ᱴᱨᱟᱱᱥᱞᱮᱴ ᱠᱟᱛᱮ ᱟᱵᱚ ᱚᱱᱟ ᱮᱢᱚᱜ ᱞᱟᱹᱜᱤᱫ ᱵᱚ ᱥᱟᱯᱲᱟᱜ ᱠᱟᱱᱟ, ᱚᱱᱟ ᱨᱮᱱᱟᱜ ᱦᱚᱸ ᱟᱵᱚ ᱨᱤᱯᱳᱨᱴ ᱟᱠᱟᱨ ᱛᱮ ᱞᱟᱹᱭᱚᱜ ᱢᱟ᱾ ᱟᱫᱚ ᱜᱚᱢᱠᱮ ᱠᱚ ᱢᱟ ᱟᱞᱚ ᱵᱚ ᱛᱷᱤᱨᱚᱜ ᱢᱟ᱾ ᱟᱵᱚ ᱛᱷᱤᱨ ᱠᱚᱜ ᱠᱟᱱ ᱛᱮᱵᱚ ᱪᱮᱫ ᱦᱚᱸ ᱵᱟᱵᱚᱱ ᱠᱞᱤᱭᱟᱨᱚᱜ ᱠᱟᱱᱟ ᱡᱮ ᱟᱵᱚ ᱴᱷᱮᱱ ᱱᱤᱛᱚᱜ ᱚᱱᱟ ᱪᱤᱴᱷᱤ, ᱚᱱᱟ ᱰᱨᱟᱯᱷᱴ ᱟᱵᱚ ᱵᱚ ᱧᱟᱢ ᱠᱮᱜᱼᱟ ᱥᱮ ᱵᱟᱝᱟ? ᱢᱟ ᱱᱚᱣᱟ ᱪᱮᱛᱟᱱ ᱨᱮ ᱟᱵᱚ ᱵᱚ ᱞᱟᱹᱭ ᱢᱟ᱾ ᱦᱮᱞᱳ ᱜᱚᱢᱠᱮ, ᱟᱸᱡᱚᱢᱚᱜ ᱠᱟᱱᱟ? ᱦᱚᱸ ᱜᱚᱢᱠᱮ, ᱟᱸᱡᱚᱢᱚᱜ ᱠᱟᱱᱟ, ᱢᱟ ᱨᱚᱲ ᱛᱟᱵᱚᱱ ᱵᱤᱱ᱾ ᱥᱟᱦᱮᱵ ᱟᱨ ᱢᱮᱰᱟᱢ ᱥᱟᱶᱛᱮ ᱥᱟᱱᱟᱢ ᱠᱚᱜᱮ ᱡᱚᱦᱟᱨ᱾ ᱟᱹᱞᱤᱧ ᱢᱚᱝᱜᱚᱞ ᱴᱩᱰᱩ, ᱡᱟᱢᱥᱮᱫᱽᱯᱩᱨ, ᱡᱷᱟᱲᱠᱷᱚᱸᱰ ᱠᱷᱚᱱᱟᱜ᱾ ᱟᱨ 3 ᱱᱚᱢᱵᱚᱨ ᱡᱟᱦᱟᱸ ᱯᱚᱭᱮᱱᱴ ᱛᱟᱵᱚ ᱢᱮᱱᱟᱜᱼᱟ, ᱚᱱᱟᱨᱮ ᱢᱤᱫᱴᱮᱱ ᱥᱯᱮᱞᱤᱝ ᱢᱤᱥᱴᱮᱠ ᱞᱮᱠᱟ ᱟᱹᱞᱤᱧ ᱞᱤᱧ ᱵᱩᱡᱷᱟᱹᱣᱮᱫᱼᱟ, ᱚᱱᱠᱟ ᱢᱟᱥᱮ ᱞᱤᱧ ᱯᱟᱲᱦᱟᱣ ᱟᱸᱡᱚᱢᱮᱫᱼᱟ ᱟᱛᱨᱟ᱾ 3 नंबर पॉइंट है, संविधान, कानून और मानव अधिकारों की रक्षा करने का महती दायित्व ᱱᱚᱰᱮ ᱚᱞ ᱟᱠᱟᱱᱟ᱾ ᱟᱫᱚ ᱢᱚᱦᱚᱛᱤ ᱚᱱᱟ ᱣᱟᱨᱰᱥ ᱯᱟᱞᱮ ᱛᱚ ᱢᱤᱥᱴᱮᱠ ᱞᱮᱠᱟᱞᱤᱧ ᱴᱷᱤᱠᱟᱹᱭᱮᱫᱼᱟ, ᱢᱟᱥᱮ ᱧᱮᱞ ᱫᱚᱦᱲᱟᱭ ᱢᱟᱵᱚᱱ᱾ महती दायित्व कार्यपालिका का है᱾ ᱟᱫᱚ ᱚᱱᱟ ᱢᱚᱦᱚᱛᱤ ᱣᱟᱨᱰ ᱚᱸᱰᱮ ᱟᱹᱞᱤᱧ ᱯᱟᱞᱮᱱ ᱢᱤᱥᱴᱮᱠ, ᱚᱱᱟ ᱨᱟᱭᱴᱤᱝ ᱢᱤᱥᱴᱮᱠ ᱞᱮᱠᱟᱞᱤᱧ ᱵᱩᱡᱷᱟᱹᱣᱮᱫᱼᱟ᱾ ᱟᱫᱚ ᱢᱚᱝᱜᱚᱞ ᱴᱩᱰᱩ ᱜᱚᱢᱠᱮ, ᱱᱚᱣᱟ ᱫᱚ ᱦᱚᱞᱟ ᱥᱟᱦᱮᱵ ᱛᱟᱹᱠᱤᱱ ᱠᱤᱱ ᱞᱟᱹᱭ ᱞᱮᱫ ᱜᱮᱭᱟ᱾ ᱢᱚᱦᱚᱛᱤ ᱢᱟᱱᱮ ᱟᱹᱰᱤ ᱢᱟᱨᱟᱝ᱾ ᱛᱚ ᱚᱱᱠᱟ ᱫᱷᱟᱨᱟ ᱟᱹᱞᱤᱧ ᱦᱚᱞᱟ ᱜᱚᱢᱠᱮ ᱛᱤᱠᱨᱟ ᱥᱟᱦᱮᱵ ᱞᱤᱧ ᱠᱟᱛᱷᱟ ᱞᱤᱧ ᱟᱸᱡᱚᱢ ᱟᱠᱟᱫ ᱥᱟᱦᱮᱵ ᱛᱟᱹᱠᱤᱱᱟᱜ᱾ ᱟᱫᱚ ᱮᱱᱦᱚᱸ ᱢᱟ ᱱᱚᱣᱟ ᱛᱟᱞᱟ ᱨᱮᱱᱟᱜ ᱥᱟᱦᱮᱵ ᱛᱟᱹᱠᱤᱱ ᱦᱟᱸᱜ ᱠᱤᱱ ᱞᱟᱹᱭ ᱜᱮᱭᱟ᱾ ᱴᱷᱤᱠ ᱜᱮᱭᱟ᱾ ᱱᱟᱨᱟᱝ ᱜᱚᱢᱠᱮ, ᱟᱸᱡᱚᱢᱚᱜ ᱠᱟᱱᱟ? ᱦᱚᱸ ᱜᱚᱢᱠᱮ, ᱢᱟ ᱟᱸᱡᱚᱢᱚᱜ᱾ ᱛᱤᱱᱟᱹᱜ ᱜᱟᱱ ᱰᱤᱮᱢ ᱵᱟ ᱚᱱᱟ ᱥᱟᱶᱛᱮ ᱵᱤᱵᱷᱤᱱᱱᱚ ᱫᱚᱯᱛᱚᱨ ᱨᱮ ᱢᱟᱹᱡᱷᱤ ᱯᱟᱨᱜᱟᱱᱟ ᱵᱤᱥᱚᱭ ᱪᱮᱛᱟᱱ ᱨᱮ ᱡᱟᱦᱟᱸ ᱚᱞ ᱵᱮᱞ ᱛᱮ ᱮᱢ ᱨᱮᱱᱟᱜ ᱚᱱᱟ ᱦᱤᱱᱫᱤ ᱰᱟᱵ ᱵᱷᱮᱡᱟ ᱟᱠᱟᱱ, ᱚᱱᱟ ᱫᱚ ᱟᱹᱞᱤᱧ ᱴᱷᱮᱱ ᱦᱚᱸ ᱥᱮᱴᱮᱨ ᱠᱟᱱᱟ᱾ ᱟᱨ ᱛᱮᱦᱮᱧ ᱜᱚᱱᱮᱥ ᱢᱩᱨᱢᱩ ᱥᱟᱶ ᱜᱟᱞᱢᱟᱨᱟᱣ ᱛᱟᱞᱟ ᱛᱮᱜᱮ ᱱᱚᱣᱟ ᱦᱤᱱᱫᱤ ᱠᱷᱚᱱ ᱵᱟᱝᱞᱟ ᱵᱮᱱᱟᱣ ᱨᱮᱱᱟᱜ ᱢᱤᱫᱴᱟᱝ ᱠᱩᱨᱩᱢᱩᱴᱩ ᱦᱩᱭᱩᱜ ᱠᱟᱱ ᱛᱟᱦᱮᱸᱫ᱾ ᱟᱫᱚ ᱢᱤᱫ ᱞᱮᱠᱟ ᱫᱚ ᱵᱮᱱᱟᱣ ᱧᱚᱜ ᱠᱟᱱ ᱜᱮᱭᱟ, ᱢᱮᱱᱠᱷᱟᱱ ᱚᱱᱟ ᱨᱮᱦᱚᱸ ᱟᱨᱦᱚᱸ ᱪᱮᱫ ᱠᱚ ᱚᱱᱟ ᱠᱩᱴᱤ ᱥᱚᱢᱯᱚᱱᱱᱚ ᱪᱮᱫ ᱞᱮᱠᱟᱨᱮ ᱦᱩᱭ ᱫᱟᱲᱮᱭᱟᱜᱼᱟ, ᱚᱱᱟ ᱤᱫᱤ ᱠᱟᱛᱮ ᱱᱟᱜ ᱠᱷᱟᱱ ᱟᱨᱦᱚᱸ ᱮᱴᱟᱜ ᱵᱟᱝᱜᱟᱞ ᱞᱤᱰᱟᱨ ᱠᱚ ᱟᱛᱮ ᱚᱱᱟ ᱛᱷᱚᱲᱟ ᱞᱮ ᱪᱟᱨᱪᱟᱣ ᱧᱚᱜᱟ᱾ ᱚᱱᱟ ᱯᱚᱨ ᱜᱮ ᱯᱷᱟᱭᱱᱟᱞ ᱠᱟᱛᱮ ᱚᱱᱟ ᱱᱟᱜ ᱠᱷᱟᱱ ᱮᱴᱟᱜ ᱡᱮᱞᱟ ᱠᱚᱨᱮ ᱥᱮ ᱵᱞᱚᱠ ᱠᱚᱨᱮ ᱚᱱᱟ ᱦᱟᱹᱴᱤᱧ ᱦᱩᱭᱩᱜᱼᱟ ᱜᱟᱯᱟ ᱛᱮ᱾ ᱱᱤᱛ ᱱᱟᱜ ᱠᱷᱟᱱ ᱰᱟᱦᱟᱨ ᱨᱮ ᱢᱮᱱᱟᱹᱧᱟ, ᱟᱫᱚ ᱚᱱᱟᱛᱮ ᱱᱚᱣᱟ ᱜᱤᱧ ᱢᱮᱱ ᱠᱮᱜᱼᱟ ᱡᱮ ᱚᱱᱟ ᱫᱚ ᱧᱟᱢ ᱠᱟᱱᱟ ᱟᱨ ᱵᱟᱝᱞᱟ ᱦᱚᱸ ᱢᱤᱫ ᱞᱮᱠᱟ ᱫᱚ ᱵᱮᱱᱟᱣ ᱠᱟᱱ ᱜᱮᱭᱟ᱾ ᱟᱫᱚ ᱚᱱᱟᱨᱮ ᱟᱨ ᱠᱟᱹᱴᱤᱡ ᱚᱱᱟ ᱠᱳᱴᱤ ᱢᱩᱠᱛᱚ ᱵᱮᱱᱟᱣ ᱯᱨᱚᱠᱨᱤᱭᱟ ᱵᱟᱹᱠᱤ ᱢᱮᱱᱟᱜᱼᱟ᱾ ᱱᱤᱛ ᱞᱮᱠᱟᱛᱮ ᱱᱚᱣᱟ ᱜᱮ᱾ ᱦᱩᱜᱽᱞᱤ ᱡᱚᱱᱟᱞ ᱦᱮᱰ ᱛᱟᱵᱚ ᱞᱚᱠᱠᱷᱤ ᱱᱟᱨᱟᱭᱚᱬ ᱠᱤᱥᱠᱩ ᱜᱚᱢᱠᱮ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱰᱨᱟᱯᱷᱴ ᱫᱚᱠᱤᱱ ᱧᱟᱢ ᱟᱠᱟᱫᱼᱟ ᱟᱨ ᱚᱱᱟ ᱴᱨᱟᱱᱥᱞᱮᱴ ᱨᱮᱱᱟᱜ ᱠᱩᱨᱩᱢᱩᱴᱩ ᱨᱮ ᱢᱮᱱᱟᱜ ᱠᱤᱱᱟ᱾ ᱴᱨᱟᱱᱥᱞᱮᱥᱚᱱ ᱪᱟᱵᱟ ᱞᱮᱱᱠᱷᱟᱱ ᱫᱚ ᱯᱩᱨᱟᱹ ᱵᱟᱝᱜᱟᱞ ᱨᱮ ᱚᱱᱟ ᱦᱟᱹᱴᱤᱧᱚᱜ ᱨᱮᱱᱟᱜ ᱨᱤᱯᱳᱨᱴ ᱟᱵᱚ ᱠᱤᱱ ᱞᱟᱹᱭᱟᱫ ᱵᱚᱱᱟ᱾ ᱟᱨ ᱩᱲᱤᱥᱥᱟ ᱨᱮᱦᱚᱸ ᱚᱱᱠᱟᱜᱮ ᱴᱨᱟᱱᱥᱞᱮᱥᱚᱱ ᱪᱟᱵᱟ ᱟᱠᱟᱱᱟ, ᱛᱚ ᱚᱱᱟ ᱡᱚᱛᱚ ᱮᱨᱤᱭᱟ ᱨᱮᱜᱮ ᱱᱟᱦᱟᱜ ᱚᱱᱟ ᱰᱨᱟᱯᱷᱴ ᱦᱟᱹᱴᱤᱧᱚᱜᱼᱟ᱾ ᱡᱚᱛᱚ ᱡᱚᱱᱟᱞ ᱦᱮᱰ ᱠᱚᱜᱮ ᱚᱱᱟ ᱜᱟᱯᱟ ᱵᱷᱤᱛᱤᱨ ᱨᱮ ᱥᱮ ᱜᱟᱯᱟ ᱥᱮᱛᱟᱜ ᱵᱷᱤᱛᱤᱨ ᱨᱮᱠᱚ ᱵᱷᱮᱡᱟᱜᱼᱟ᱾ ᱴᱷᱤᱠ ᱜᱮᱭᱟ ᱛᱟᱵᱚᱱ ᱢᱟ, ᱞᱚᱠᱠᱷᱤ ᱱᱟᱨᱟᱭᱚᱬ ᱠᱤᱥᱠᱩ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱟᱭᱚᱢ ᱛᱮ ᱟᱨᱦᱚᱸ ᱟᱵᱚ ᱟᱥᱟᱢ ᱠᱚᱨᱮᱱᱟᱜ ᱟᱨ ᱟᱭᱢᱟ ᱡᱚᱱᱟᱞ ᱦᱮᱰ ᱠᱚ ᱱᱚᱣᱟ ᱪᱮᱛᱟᱱ ᱨᱮ ᱟᱵᱚ ᱨᱤᱯᱳᱨᱴ ᱵᱚ ᱞᱟᱹᱭ ᱢᱟ᱾ ᱥᱮᱸᱜᱮᱞ ᱯᱨᱮᱥᱤᱰᱮᱱᱴ ᱡᱷᱟᱲᱠᱷᱚᱸᱰ ᱫᱮᱵᱽᱱᱟᱨᱟᱭᱚᱬ ᱢᱩᱨᱢᱩ ᱜᱚᱢᱠᱮ ᱛᱤᱠᱤᱱ ᱛᱟᱵᱚ ᱢᱟᱹᱭᱤᱠ ᱠᱤᱱ ᱡᱷᱤᱡ ᱟᱠᱟᱫᱼᱟ᱾ ᱢᱟ ᱟᱹᱵᱤᱱᱟᱜ ᱠᱟᱛᱷᱟ ᱵᱚ ᱟᱸᱡᱚᱢᱟ᱾ ᱢᱟ ᱛᱮᱦᱮᱧ ᱱᱚᱣᱟ ᱥᱤᱸᱜᱟᱹᱲ ᱡᱩᱢ ᱨᱮ ᱥᱮᱞᱮᱫ ᱟᱠᱟᱱ ᱜᱚᱢᱠᱮ ᱟᱨ ᱢᱮᱰᱟᱢ ᱥᱟᱞᱟᱜ ᱡᱚᱛᱚ ᱠᱚᱜᱮ ᱡᱚᱦᱟᱨ᱾ ᱤᱧ ᱫᱮᱵᱽᱱᱟᱨᱟᱭᱚᱬ ᱢᱩᱨᱢᱩ, ᱟᱥᱟᱢ ᱯᱨᱮᱥᱤᱰᱮᱱᱴ ᱡᱷᱟᱲᱠᱷᱚᱸᱰ᱾ ᱟᱫᱚ ᱱᱚᱜᱼᱚᱭ ᱡᱟᱦᱟᱸ ᱜᱚᱢᱠᱮ ᱞᱟᱹᱭ ᱠᱮᱫᱟᱭ, ᱡᱟᱦᱟᱸ ᱰᱨᱟᱯᱷᱴᱤᱝ, ᱚᱱᱟ ᱫᱚ ᱧᱟᱢ ᱟᱠᱟᱱ ᱜᱮᱭᱟ, ᱱᱚᱛᱮ ᱦᱚᱸ ᱯᱟᱲᱦᱟᱣ ᱵᱟᱲᱟ ᱠᱮᱜᱼᱟ ᱞᱮ᱾ ᱟᱫᱚ ᱯᱟᱲᱦᱟᱣ ᱠᱟᱛᱮ ᱟᱨ ᱞᱟᱹᱯᱟᱹᱭ ᱠᱚᱫᱚ ᱚᱱᱠᱟ ᱵᱟᱝ ᱦᱩᱭ ᱟᱠᱟᱱᱟ᱾ ᱟᱨ ᱞᱟᱹᱯᱟᱹᱭ ᱠᱟᱛᱮ ᱟᱞᱮ ᱦᱚᱸ ᱱᱚᱜᱼᱚᱭ ᱡᱤᱞᱟᱹ ᱨᱮ ᱟᱨ ᱚᱱᱩᱢᱚᱱᱰᱚᱞ ᱨᱮ ᱟᱨ ᱱᱚᱣᱟ ᱵᱞᱚᱠ BDO ᱦᱚᱸ ᱞᱮ ᱮᱢᱟᱭᱟ ᱱᱟᱦᱟᱜ᱾ ᱟᱨ ᱥᱟᱶ ᱥᱟᱶᱛᱮ ᱱᱚᱣᱟ ᱡᱟᱦᱟᱸ ᱵᱤᱥᱣ ᱟᱹᱫᱤᱵᱟᱹᱥᱤ ᱫᱤᱵᱚᱥ ᱡᱟᱦᱟᱸ ᱠᱚᱨᱮ ᱠᱚ ᱢᱟᱱᱟᱣᱟ, ᱚᱱᱟ ᱠᱚᱨᱮ ᱦᱚᱸ ᱱᱟᱦᱟᱜ ᱯᱨᱚᱭᱟᱥ ᱟᱞᱮ ᱡᱮ ᱚᱱᱟ ᱠᱚᱨᱮ ᱦᱚᱸ ᱠᱚᱯᱤ ᱦᱟᱹᱴᱤᱧ ᱞᱟᱹᱜᱤᱫ, ᱡᱮᱢᱚᱱ ᱟᱵᱚ ᱥᱚᱢᱟᱡᱽ ᱠᱚᱨᱮᱱ ᱦᱚᱲ ᱠᱚ ᱱᱚᱣᱟ ᱠᱚ ᱧᱮᱞ ᱢᱟ ᱟᱨ ᱧᱮᱞ ᱠᱟᱛᱮ ᱥᱚᱢᱟᱡᱽ ᱨᱮ ᱪᱮᱫ ᱯᱨᱚᱛᱤᱠᱨᱤᱭᱟ ᱢᱟᱱᱮ ᱦᱤᱡᱩᱜᱼᱟ, ᱪᱮᱫ ᱠᱚ ᱨᱚᱲᱟ, ᱚᱱᱟ ᱠᱚᱦᱚᱸ ᱵᱚᱱ ᱟᱸᱡᱚᱢ ᱛᱟᱠᱚ ᱡᱮᱢᱚᱱ᱾ ᱟᱨ ᱱᱚᱜᱼᱚᱭ ᱡᱟᱦᱟᱸ ᱱᱟᱦᱟᱜ 9 ᱟᱜᱚᱥᱴ ᱵᱤᱥᱣ ᱟᱹᱫᱤᱵᱟᱹᱥᱤ ᱫᱤᱵᱚᱥ ᱡᱟᱦᱟᱸ ᱵᱚᱱ ᱢᱟᱱᱟᱣ ᱞᱟᱹᱜᱤᱫᱼᱟ, ᱟᱫᱚ ᱮᱴᱟᱜ ᱥᱚᱝᱜᱚᱴᱷᱚᱱ ᱠᱚᱦᱚᱸ ᱯᱩᱨᱟᱹ ᱛᱮᱭᱟᱨᱤ ᱨᱮ ᱢᱮᱱᱟᱜ ᱠᱚᱜᱮᱭᱟ, ᱡᱚᱢ ᱧᱩ ᱨᱟᱹᱥᱠᱟᱹ ᱨᱚᱢᱚᱡᱽ ᱵᱟᱞᱟ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱦᱚᱸ ᱱᱚᱣᱟ ᱠᱚᱨᱮ ᱛᱮᱭᱟᱨᱤ ᱪᱟᱞᱟᱜ ᱠᱟᱱ ᱜᱮᱭᱟ᱾ ᱟᱨ ᱵᱤᱥᱣ ᱟᱹᱫᱤᱵᱟᱹᱥᱤ ᱫᱤᱵᱚᱥ ᱨᱮ ᱟᱵᱚ ᱥᱮᱸᱜᱮᱞ ᱥᱮᱫ ᱠᱷᱚᱱ ᱦᱚᱸ ᱢᱮᱥᱮᱡᱽ ᱱᱟᱦᱟᱜ ᱵᱚᱱ ᱮᱢ ᱜᱮᱭᱟ᱾ ᱟᱫᱚ ᱤᱱᱟᱹᱜ ᱞᱟᱹᱭ ᱵᱟᱲᱟ ᱠᱟᱛᱮ ᱜᱮ ᱢᱟ ᱱᱚᱰᱮ ᱠᱟᱛᱷᱟᱧ ᱢᱩᱪᱟᱹᱫ ᱮᱫᱟ ᱜᱚᱢᱠᱮ, ᱡᱚᱛᱚ ᱠᱚ ᱫᱚᱦᱲᱟ ᱛᱮ ᱡᱚᱦᱟᱨ᱾ ᱡᱚᱦᱟᱨ᱾ ᱡᱷᱟᱲᱠᱷᱚᱸᱰ ᱠᱷᱚᱱ ᱛᱟᱵᱚ ᱟᱵᱚ ᱥᱮᱸᱜᱮᱞ ᱯᱨᱮᱥᱤᱰᱮᱱᱴ ᱫᱮᱵᱽᱱᱟᱨᱟᱭᱚᱬ ᱢᱩᱨᱢᱩ ᱜᱚᱢᱠᱮ ᱠᱟᱛᱷᱟ ᱵᱚ ᱟᱸᱡᱚᱢ ᱠᱮᱜᱼᱟ᱾ ᱟᱫᱚ ᱢᱟ ᱫᱮᱵᱽᱱᱟᱨᱟᱭᱚᱬ ᱢᱩᱨᱢᱩ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱮ ᱟᱵᱚ ᱥᱟᱸᱜᱮ ᱞᱤᱰᱟᱨᱟᱜ ᱨᱤᱯᱳᱨᱴ ᱵᱚ ᱟᱸᱡᱚᱢᱟ᱾ ᱢᱚᱝᱜᱚᱞ ᱴᱩᱰᱩ ᱛᱤᱠᱤᱱ ᱡᱟᱦᱟᱸ ᱢᱟᱦᱟᱛᱤ ᱥᱚᱵᱫᱚ ᱪᱮᱛᱟᱱ ᱨᱮ ᱰᱟᱣᱩᱴ ᱠᱤᱱ ᱮᱢ ᱠᱮᱜᱼᱟ ᱪᱮ ᱯᱟᱪᱷᱮ ᱱᱚᱣᱟ ᱜᱚᱞᱚᱛᱚᱜ ᱠᱟᱱᱟ᱾ ᱟᱫᱚ ᱦᱤᱱᱫᱤ ᱛᱮ ᱢᱟᱦᱟᱛᱤ ᱢᱟᱱᱮ ᱫᱚ ᱟᱹᱰᱤ ᱢᱟᱨᱟᱝ, ᱵᱚᱦᱩᱛ ᱵᱟᱲᱟ᱾ ᱟᱫᱚ ᱱᱚᱣᱟ ᱢᱟᱦᱟᱛᱤ ᱫᱚ ᱴᱷᱤᱠ ᱜᱮᱭᱟ, ᱟᱨ ᱡᱟᱦᱟᱸᱭ ᱚᱱᱟ ᱵᱚᱫᱚᱞ ᱚᱞ ᱥᱟᱱᱟ ᱯᱮᱭᱟ ᱵᱚᱦᱩᱛ ᱵᱟᱲᱟ ᱫᱟᱭᱤᱛᱛᱚ ᱦᱟᱭ, ᱚᱱᱠᱟ ᱦᱚᱸᱯᱮ ᱚᱞ ᱫᱟᱲᱮᱭᱟᱜᱼᱟ᱾ ᱴᱷᱤᱠ ᱜᱮᱭᱟ᱾ ᱢᱚᱝᱜᱚᱞ ᱢᱩᱨᱢᱩ ᱜᱚᱢᱠᱮ ᱛᱟᱵᱚ, ᱢᱚᱝᱜᱚᱞ ᱴᱩᱰᱩ ᱜᱚᱢᱠᱮ᱾ ᱜᱚᱢᱠᱮ ᱛᱟᱵᱚ ᱥᱟᱦᱮᱵᱽ ᱛᱤᱠᱤᱱᱟᱜ ᱠᱟᱛᱷᱟ ᱟᱹᱵᱤᱱ ᱵᱤᱱ ᱟᱸᱡᱚᱢ ᱧᱟᱢ ᱠᱮᱫ ᱛᱟᱵᱚᱱᱟ ᱛᱚ? ᱴᱷᱤᱠ, ᱯᱟᱞᱮ ᱠᱤᱱ ᱟᱸᱡᱚᱢ ᱧᱟᱢ ᱠᱮᱫ ᱛᱟᱵᱚᱱᱟ ᱥᱟᱦᱮᱵᱽ ᱛᱤᱠᱤᱱ ᱱᱚᱣᱟ ᱪᱮᱛᱟᱱ ᱨᱮ ᱦᱚᱞᱟ ᱠᱤᱱ ᱞᱟᱹᱭ ᱞᱮᱫ ᱜᱮᱭᱟ᱾ ᱦᱮᱸ ᱜᱚᱢᱠᱮ, ᱟᱸᱡᱚᱢᱮᱱᱟ᱾ ᱴᱷᱤᱠ ᱜᱮᱭᱟ, ᱨᱟᱭᱤᱴ᱾ ᱴᱷᱤᱠ ᱜᱮᱭᱟ᱾ ᱟᱥᱟᱢ ᱠᱷᱚᱱ ᱛᱟᱵᱚ ᱟᱵᱚ ᱱᱚᱣᱟ ᱰᱨᱟᱯᱷᱴ ᱪᱤᱴᱷᱤ ᱟᱥᱟᱢ ᱥᱮᱴᱮᱨ ᱟᱠᱟᱱ ᱛᱟᱵᱚᱱᱟ ᱥᱮ ᱵᱟᱝᱟ, ᱚᱱᱛᱮ ᱠᱷᱚᱱ ᱦᱚᱸᱵᱚ ᱵᱟᱲᱟᱭ ᱫᱟᱲᱮᱭᱟᱜ ᱠᱷᱟᱱ ᱵᱮᱥᱚᱜᱚᱜᱼᱟ᱾ ᱚ, ᱜᱚᱢᱠᱮ, ᱟᱸᱡᱚᱢᱚᱜ ᱠᱟᱱᱟ? ᱦᱚᱸ ᱜᱚᱢᱠᱮ, ᱟᱸᱡᱚᱢᱚᱜ ᱠᱟᱱᱟ ᱟᱹᱰᱤ ᱯᱩᱥᱴᱟᱹᱣ ᱛᱟᱵᱚ, ᱢᱟ ᱨᱚᱲ ᱵᱤᱱ᱾ ᱦᱳᱭ, ᱟᱫᱚ ᱢᱟ ᱱᱚᱣᱟ ᱥᱮᱸᱜᱮᱞ ᱡᱚᱱᱚᱢ ᱨᱮ ᱟᱵᱚ ᱥᱟᱦᱮᱵᱽ ᱥᱚᱸᱜᱮ ᱵᱚᱱ ᱡᱚᱯᱲᱟᱣ ᱟᱠᱟᱱ ᱥᱟᱱᱟᱢ ᱜᱚᱢᱠᱮ ᱠᱚᱜᱮ ᱤᱧ ᱥᱮᱫ ᱠᱷᱚᱱ ᱢᱟᱲᱟᱝ ᱨᱮ ᱡᱚᱦᱟᱨ᱾ ᱟᱫᱚ ᱦᱚᱸᱜᱼᱚᱭ ᱡᱟᱦᱟᱸ ᱰᱨᱟᱯᱷᱴ ᱨᱮᱱᱟᱜ ᱵᱚ ᱜᱟᱯᱟᱞ ᱢᱟᱨᱟᱜ ᱠᱟᱱ ᱡᱮ ᱚᱠᱟ ᱚᱠᱟ ᱯᱚᱱᱚᱛ ᱨᱮ ᱥᱮᱴᱮᱨ ᱟᱠᱟᱱᱟ ᱥᱮ ᱵᱟᱝ ᱥᱮᱴᱮᱨ ᱟᱠᱟᱱᱟ, ᱛᱚ ᱟᱞᱮ ᱟᱥᱟᱢ ᱫᱤᱥᱚᱢ ᱨᱮᱦᱚᱸ ᱱᱚᱣᱟ ᱡᱟᱦᱟᱸ ᱰᱨᱟᱯᱷᱴ ᱨᱮᱱᱟᱜ ᱠᱟᱛᱷᱟ ᱦᱩᱭᱩᱜ ᱠᱟᱱ, ᱱᱚᱣᱟ ᱰᱨᱟᱯᱷᱴ ᱫᱚ ᱥᱮᱴᱮᱨ ᱟᱠᱟᱱ ᱜᱮᱭᱟ, ᱡᱟᱦᱟᱸ ᱫᱚ ᱱᱤᱛ ᱤᱧ ᱛᱷᱚᱲᱟ ᱢᱟᱲᱟᱝ ᱜᱮ ᱟᱵᱚ ᱜᱟᱞᱢᱟᱨᱟᱣᱮᱫ ᱠᱟᱱ ᱛᱟᱦᱮᱸᱱ, ᱛᱚ ᱩᱱ ᱡᱚᱠᱷᱚᱱ ᱤᱧ ᱜᱨᱩᱯ ᱨᱮ ᱱᱚᱣᱟ ᱧᱮᱞ ᱠᱮᱫ ᱛᱮᱧ ᱵᱟᱰᱟᱭ ᱫᱟᱲᱮᱭᱟᱫᱟ ᱡᱮ ᱱᱚᱣᱟ ᱰᱨᱟᱯᱷᱴ ᱫᱚ ᱥᱮᱴᱮᱨ ᱟᱠᱟᱱ ᱜᱮᱭᱟ᱾ ᱟᱫᱚ ᱟᱞᱮ ᱱᱚᱰᱮᱱ ᱠᱚ ᱜᱚᱢᱠᱮ ᱛᱟᱠᱚ ᱱᱟᱦᱟᱜ ᱵᱟᱝ ᱠᱚ ᱪᱚᱨᱪᱟᱣ ᱟᱠᱟᱫᱼᱟ ᱱᱚᱣᱟ ᱵᱤᱥᱚᱭ ᱛᱮ᱾ ᱟᱫᱚ ᱦᱩᱭ ᱫᱟᱲᱮᱭᱟᱜᱼᱟ ᱜᱟᱯᱟ ᱥᱮᱱ ᱱᱚᱣᱟ ᱵᱤᱥᱚᱭ ᱛᱮ ᱡᱟᱹᱨᱩᱲ ᱜᱮ ᱱᱟᱦᱟᱜ ᱠᱚ ᱪᱚᱨᱪᱟᱭᱟ ᱯᱟᱥᱮᱡ᱾ ᱟᱫᱚ ᱱᱤᱱᱟᱹᱜ ᱜᱮᱭᱟ ᱜᱚᱢᱠᱮ ᱤᱧ ᱥᱮᱫ ᱠᱷᱚᱱ ᱫᱚ ᱨᱤᱯᱳᱨᱴ ᱫᱚ᱾ ᱟᱫᱚ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱡᱚᱦᱟᱨ᱾ ᱟᱢᱠᱟ ᱢᱩᱨᱢᱩ ᱜᱚᱢᱠᱮ ᱛᱟᱵᱚ ᱠᱚᱠᱲᱟᱡᱷᱚᱨ ᱠᱷᱚᱱ BTR zone ᱠᱷᱚᱱ ᱛᱟᱵᱚ ᱟᱹᱠᱤᱱᱟᱜ ᱨᱤᱯᱳᱨᱴ ᱵᱚ ᱟᱸᱡᱚᱢ ᱠᱮᱜᱼᱟ᱾ ᱰᱨᱟᱯᱷᱴ ᱫᱚ ᱥᱮᱴᱮᱨ ᱟᱠᱟᱱᱟ, ᱢᱮᱱᱠᱷᱟᱱ ᱟᱠᱚ ᱛᱟᱞᱟᱨᱮ ᱪᱚᱨᱪᱟ ᱪᱟᱞᱟᱜ ᱠᱟᱱ ᱜᱮᱭᱟ᱾ ᱢᱟ ᱛᱚᱵᱮ ᱱᱤᱛᱚᱜ ᱟᱭᱢᱟ ᱱᱮᱛᱟ ᱟᱵᱚ ᱛᱟᱞᱟᱨᱮ ᱥᱮᱞᱮᱫ ᱢᱮᱱᱟᱜ ᱵᱚᱱᱟ᱾ ᱟᱵᱚ ᱱᱚᱣᱟ ᱪᱮᱛᱟᱱ ᱨᱮ ᱟᱯᱟᱱ ᱟᱹᱯᱤᱱ ᱮᱨᱤᱭᱟ ᱨᱮᱱᱟᱜ ᱨᱤᱯᱳᱨᱴ ᱟᱵᱚ ᱵᱚ ᱞᱟᱹᱭ ᱢᱟ ᱡᱮ ᱚᱠᱟ ᱡᱤᱞᱟ ᱠᱚᱨᱮ ᱟᱵᱚ ᱛᱤᱥ ᱱᱚᱣᱟ ᱮᱢᱚᱜ ᱨᱮᱱᱟᱜ ᱵᱚ ᱥᱟᱯᱲᱟᱜ ᱠᱟᱱᱟ᱾ ᱟᱨ ᱡᱟᱦᱟᱸ ᱛᱤᱥ ᱜᱮ ᱱᱚᱣᱟ ᱡᱟᱦᱟᱸ ᱡᱤᱞᱟ ᱨᱮᱜᱮ ᱵᱚ ᱮᱢᱟ ᱠᱚ, ᱟᱵᱚ ᱱᱚᱣᱟ ᱢᱤᱰᱤᱭᱟ ᱨᱮ ᱦᱟᱭᱞᱟᱭᱤᱴ, ᱥᱳᱥᱟᱞ ᱢᱤᱰᱤᱭᱟ ᱨᱮ ᱦᱟᱭᱞᱟᱭᱤᱴ ᱟᱵᱚ ᱱᱤᱦᱟᱹᱛᱤ ᱡᱚᱨᱩᱨᱤ ᱠᱟᱱᱟ᱾ ᱟᱨ ᱡᱟᱦᱟᱸᱭ ᱜᱮ ᱟᱵᱚ ᱱᱚᱣᱟ ᱵᱚ ᱮᱢᱟ ᱠᱚ, ᱩᱱᱠᱩ ᱥᱟᱞᱟᱜ ᱦᱚᱸ ᱯᱷᱳᱴᱳ ᱠᱚ ᱨᱟᱠᱟᱵ ᱠᱟᱛᱮ ᱚᱱᱟ ᱦᱚᱸ ᱥᱳᱥᱟᱞ ᱢᱤᱰᱤᱭᱟ ᱨᱮ ᱟᱵᱚ ᱵᱚ ᱮᱢ ᱫᱟᱲᱮᱭᱟᱜᱼᱟ᱾ ᱡᱟᱦᱟᱸ ᱠᱤ ᱱᱚᱣᱟ ᱢᱤᱫᱴᱟᱝ ᱛᱮᱦᱮᱧ ᱯᱩᱨᱟᱹ ᱵᱷᱟᱨᱚᱛ ᱨᱮ ᱛᱮᱦᱮᱧ ᱟᱵᱚ ᱪᱚᱨᱪᱟ ᱨᱮᱱᱟᱜ ᱵᱤᱥᱚᱭ ᱵᱚ ᱥᱟᱢᱟᱝᱟ᱾ ᱜᱚᱢᱠᱮ ᱛᱤᱠᱤᱱᱟᱜ ᱱᱮᱛᱨᱩᱛᱛᱚ ᱛᱮ ᱢᱟᱲᱟᱝ ᱵᱚ ᱢᱮᱱ ᱞᱮᱫᱼᱟ ᱡᱮ ᱟᱹᱫᱤᱵᱟᱹᱥᱤ ᱥᱚᱢᱟᱡᱽ ᱥᱩᱫᱷᱟᱹᱨ ᱞᱟᱹᱜᱤᱫ ᱥᱚᱝᱵᱤᱫᱷᱟᱱ ᱟᱨ ᱡᱚᱱᱚᱛᱚᱱᱛᱨᱚ ᱞᱟᱹᱜᱩᱜ ᱢᱟ᱾ ᱱᱤᱛᱚᱜ ᱫᱚ ᱱᱚᱣᱟ ᱥᱚᱢᱟᱡᱽ ᱥᱩᱫᱷᱟᱹᱨ ᱞᱟᱹᱜᱤᱫ ᱟᱵᱚ ᱱᱚᱣᱟ ᱢᱤᱫᱴᱟᱝ ᱫᱩᱥᱨᱟᱹ ᱨᱚᱱᱱᱤᱛᱤ ᱠᱟᱱ ᱛᱟᱵᱚᱱᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱱᱛᱟᱱᱛᱨᱤᱠ ᱟᱨ ᱥᱟᱝᱵᱤᱫᱷᱟᱱᱤᱠ ᱥᱩᱫᱷᱟᱹᱨ ᱟᱹᱰᱤ ᱞᱚᱜᱚᱱ ᱦᱩᱭᱩᱜ ᱢᱟ᱾ ᱟᱫᱚ ᱢᱟ ᱜᱚᱢᱠᱮ ᱠᱚ, ᱱᱚᱣᱟ ᱟᱯᱮ ᱯᱟᱦᱴᱟ ᱠᱚᱨᱮ ᱠᱷᱚᱱ ᱱᱚᱣᱟ ᱨᱮᱱᱟᱜ ᱨᱤᱯᱳᱨᱴ ᱠᱚ ᱟᱵᱚ ᱵᱚ ᱟᱸᱡᱚᱢᱟ᱾ ᱥᱟᱱᱟᱢ ᱠᱚ ᱡᱚᱦᱟᱨ᱾ ᱦᱚᱸ ᱥᱟᱨ, ᱡᱚᱦᱟᱨ᱾ ᱟᱫᱚ ᱱᱚᱣᱟ ᱯᱟᱢᱯᱞᱮᱴ ᱫᱚ ᱡᱮᱛᱮ ᱡᱳᱱᱟᱞ ᱦᱮᱰ ᱠᱚ ᱠᱩᱞᱤ ᱠᱚᱢᱟ ᱠᱚ ᱧᱟᱢ ᱠᱮᱜᱼᱟ ᱪᱮ ᱵᱟᱝᱜᱮ, ᱟᱨ ᱜᱟᱯᱟ ᱠᱷᱚᱡ ᱱᱚᱣᱟ ᱦᱟᱹᱴᱤᱧ ᱠᱚ ᱮᱦᱚᱵᱮᱜᱼᱟ ᱪᱮ ᱵᱟᱝᱜᱮ, ᱟᱨ ᱱᱚᱣᱟ 1000-2000 ᱯᱟᱢᱯᱞᱮᱴ ᱵᱮᱱᱟᱣ ᱠᱟᱛᱮ ᱡᱮᱛᱮ ᱯᱚᱛᱨᱚᱠᱟᱨ ᱠᱚ, ᱚᱯᱷᱤᱥᱟᱨ ᱠᱚ, ᱨᱤᱴᱟᱭᱟᱨᱰ ᱚᱯᱷᱤᱥᱟᱨ ᱠᱚ, ᱟᱵᱚᱨᱮᱱ ᱟᱨ ᱢᱟᱥᱴᱚᱨ ᱠᱚ, ᱯᱨᱚᱯᱷᱮᱥᱚᱨ ᱠᱚᱦᱚᱸ ᱥᱟᱸᱜᱮ ᱛᱮ ᱥᱟᱸᱜᱮ ᱵᱚ ᱮᱢ ᱫᱟᱲᱮᱭᱟᱠᱚ ᱢᱟ᱾ ᱱᱚᱣᱟ ᱢᱤᱫᱴᱟᱝ ᱟᱹᱰᱤ ᱢᱟᱨᱟᱝ ᱡᱚᱱᱚ ᱡᱟᱜᱽᱨᱚᱱ ᱨᱮᱭᱟᱜ ᱠᱟᱹᱢᱤ ᱦᱩᱭᱩᱜᱼᱟ, ᱥᱚᱨᱠᱟᱨᱤ ᱚᱯᱷᱤᱥᱟᱨ ᱠᱚ ᱞᱟᱹᱜᱤᱫ ᱦᱚᱸ, ᱟᱵᱚ ᱥᱟᱢᱟᱡᱤᱠ ᱥᱚᱝᱜᱚᱴᱷᱚᱱ ᱠᱚ ᱞᱟᱹᱜᱤᱫ ᱦᱚᱸ, ᱟᱨ ᱨᱟᱡᱽᱱᱤᱛᱤᱠ ᱫᱚᱞ ᱠᱚᱨᱮᱱ ᱯᱨᱚᱛᱤᱱᱤᱫᱷᱤ ᱠᱚ ᱞᱟᱹᱜᱤᱫ ᱦᱚᱸ᱾ ᱟᱫᱚ ᱱᱚᱣᱟ ᱠᱟᱹᱢᱤ ᱟᱵᱚ ᱠᱷᱩᱵ ᱡᱳᱨᱥᱳᱨ ᱠᱟᱹᱢᱤ ᱢᱟ, ᱟᱨ ᱵᱟᱝᱠᱷᱟᱱ ᱱᱚᱣᱟ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱠᱟᱛᱮ ᱪᱮᱫ ᱦᱚᱸ ᱞᱟᱵᱷ ᱫᱚ ᱵᱟᱭ ᱦᱩᱭᱩᱜᱼᱟ᱾ ᱚᱱᱟ ᱢᱟᱱᱟᱣ ᱫᱚ ᱱᱟᱦᱟᱜ ᱨᱟᱹᱥᱠᱟᱹ ᱨᱚᱢᱚᱡᱽ, ᱡᱚᱢ ᱧᱩ, ᱮᱱᱮᱡ ᱥᱮᱨᱮᱧ ᱜᱮ᱾ ᱞᱮᱠᱤᱱ ᱱᱚᱜᱼᱚ ᱱᱚᱣᱟ ᱠᱟᱱᱟ ᱟᱥᱞᱤ ᱡᱚᱱᱚ ᱡᱟᱜᱽᱨᱚᱱ, ᱟᱹᱫᱤᱵᱟᱹᱥᱤ ᱠᱚᱣᱟᱜ ᱥᱚᱥᱚᱠᱛᱤᱠᱚᱨᱚᱱ᱾ ᱟᱵᱚᱨᱮᱱ ᱢᱟᱹᱡᱷᱤ ᱯᱟᱨᱜᱟᱱᱟ ᱜᱮ ᱟᱵᱚ ᱫᱚᱠᱚ ᱜᱚᱡᱮᱫ ᱵᱚᱱ᱾ ᱡᱮᱛᱮ ᱟᱹᱛᱩ ᱠᱚ ᱜᱚᱡᱮᱜᱼᱟ, ᱱᱤᱛ ᱦᱟᱹᱵᱤᱡ ᱠᱚ ᱜᱚᱡ ᱟᱹᱜᱩ ᱟᱠᱟᱫ᱾ ᱱᱤᱛᱚᱜ ᱚᱞᱚᱜ ᱯᱟᱲᱦᱟᱜ ᱡᱩᱜᱽ ᱨᱮᱦᱚᱸ ᱠᱚ ᱜᱚᱜᱚᱡ ᱠᱟᱱᱟ᱾ ᱡᱮᱛᱮ ᱟᱹᱛᱩ ᱨᱮᱜᱮ ᱟᱵᱚ ᱟᱹᱫᱤᱵᱟᱹᱥᱤ ᱦᱚᱸ ᱚᱞᱚᱜ ᱯᱟᱲᱦᱟᱜ ᱦᱚᱲ ᱢᱮᱱᱟᱜ ᱠᱚᱣᱟ, ᱟᱫᱚ ᱩᱱᱠᱩ ᱦᱚᱸ ᱜᱩᱞᱟᱢ ᱞᱮᱠᱟ ᱢᱮᱱᱟᱜ ᱠᱚᱣᱟ᱾ ᱢᱟᱹᱡᱷᱤ ᱯᱟᱨᱜᱟᱱᱟ ᱠᱚᱣᱟᱜ ᱜᱩᱱᱰᱟ ᱜᱟᱨᱫᱤ ᱨᱮᱭᱟᱜ ᱵᱚᱛᱚᱨ ᱛᱮ᱾ ᱟᱫᱚ ᱱᱚᱣᱟ ᱫᱚ ᱟᱹᱰᱤ ᱡᱳᱨᱥᱳᱨ ᱢᱤᱫ ᱫᱷᱟᱣ ᱯᱟᱨᱪᱟ ᱵᱚ ᱦᱟᱹᱴᱤᱧ ᱠᱮᱫ ᱞᱮᱠᱟ ᱱᱚᱣᱟ ᱦᱟᱹᱴᱤᱧ ᱫᱚᱨᱠᱟᱨ ᱠᱟᱱᱟ᱾ ᱟᱫᱚ ᱛᱮᱦᱮᱧ ᱜᱟᱯᱟ ᱡᱮᱛᱮ ᱡᱚᱱ ᱨᱤᱱ ᱦᱮᱰ ᱠᱚ ᱱᱚᱣᱟ ᱠᱩᱞᱤ ᱠᱚ ᱫᱚᱨᱠᱟᱨ, ᱟᱨ ᱪᱮᱫ ᱞᱮᱠᱟ ᱦᱟᱹᱴᱤᱧ ᱦᱩᱭᱩᱜᱼᱟ, ᱚᱱᱟ ᱪᱮᱛᱟᱱ ᱨᱮᱦᱚᱸ ᱪᱟᱨᱪᱟᱭ ᱫᱚᱨᱠᱟᱨ᱾ ᱠᱟᱨᱚᱱ ᱟᱹᱰᱤᱜᱟᱱ ᱥᱚᱨᱠᱟᱨᱤ ᱚᱯᱷᱤᱥᱟᱨ ᱫᱚ BDO, CO, ᱛᱷᱟᱱᱟ ᱤᱱᱪᱟᱨᱡᱽ, SDO ᱠᱚ, ᱟᱨᱦᱚᱸ ᱟᱹᱰᱤᱜᱟᱱ ᱚᱯᱷᱤᱥᱟᱨ ᱢᱮᱱᱟᱜ ᱠᱚᱣᱟ᱾ ᱱᱩᱠᱩ ᱠᱚ ᱱᱚᱣᱟ ᱵᱟᱠᱚ ᱵᱟᱰᱟᱭᱟ᱾ ᱟᱠᱚ ᱛᱟᱞᱟ ᱨᱮᱦᱚᱸ ᱢᱤᱴᱤᱝ ᱠᱚ ᱦᱩᱭᱩᱜᱼᱟ, ᱱᱚᱣᱟ ᱠᱚ ᱪᱟᱨᱪᱟᱭᱟ᱾ ᱟᱨ ᱢᱟᱹᱡᱷᱤ ᱯᱟᱨᱜᱟᱱᱟ ᱫᱚ ᱱᱩᱠᱩ ᱩᱭᱦᱟᱹᱨ ᱟᱠᱟᱫ ᱠᱚ, ᱵᱟᱠᱷᱟᱱ ᱠᱚ ᱵᱟᱰᱟᱭ ᱟᱠᱟᱫ, ᱱᱩᱠᱩ ᱟᱹᱰᱤ ᱢᱟᱨᱟᱝ ᱦᱚᱲ ᱠᱟᱱᱟ ᱠᱚ᱾ ᱞᱮᱠᱤᱱ ᱡᱚᱠᱷᱚᱱ ᱱᱚᱣᱟ ᱯᱟᱢᱯᱞᱮᱴ ᱠᱚ ᱯᱟᱲᱦᱟᱣᱟ, ᱪᱤᱴᱷᱤ ᱠᱚ ᱯᱟᱲᱦᱟᱣᱟ, ᱤᱱᱟᱹ ᱠᱚ ᱴᱷᱤᱠᱟᱹ ᱫᱟᱲᱮᱭᱟᱜᱼᱟ, ᱟᱨ ᱱᱩᱠᱩ ᱫᱚ ᱥᱚᱝᱵᱤᱫᱷᱟᱱ ᱟᱨ ᱡᱚᱱᱛᱨᱚ ᱵᱟᱠᱚ ᱢᱟᱱᱟᱣᱟ᱾ ᱱᱩᱠᱩ ᱜᱮ ᱰᱟᱹᱱ ᱵᱮᱱᱟᱣ ᱠᱚ, ᱱᱩᱠᱩ ᱜᱮ ᱥᱟᱢᱟᱡᱤᱠ ᱵᱚᱦᱤᱥᱠᱟᱨ, ᱱᱩᱠᱩ ᱜᱮ ᱚᱱᱫᱷᱚ ᱵᱤᱥᱣᱟᱥ ᱯᱟᱥᱱᱟᱣ ᱠᱚ, ᱱᱤᱥᱟᱹ ᱯᱟᱥᱱᱟᱣ ᱠᱚ ᱟᱨ ᱢᱚᱦᱤᱞᱟ ᱵᱤᱨᱳᱫᱷᱤ ᱠᱟᱱᱟ ᱠᱚ᱾ ᱟᱫᱚ ᱱᱚᱣᱟ ᱡᱤᱱᱤᱥ ᱫᱚ ᱟᱹᱰᱤ ᱤᱢᱯᱚᱨᱴᱮᱱᱴ ᱜᱮᱭᱟ᱾ ᱟᱨ ᱢᱤᱫᱴᱟᱝ ᱱᱟᱣᱟ ᱨᱚᱬᱱᱤᱛᱤ ᱞᱮᱠᱟ ᱟᱵᱚ ᱱᱚᱣᱟ ᱵᱚ ᱩᱯᱡᱳᱜᱟ᱾ ᱟᱫᱚ ᱢᱟ ᱛᱟᱵᱚ ᱞᱟᱜᱮ ᱥᱟᱯᱲᱟᱜ ᱯᱮ ᱟᱨ ᱜᱚᱴᱟ ᱱᱚᱣᱟ ᱦᱟᱹᱴᱤᱧ ᱯᱮ᱾ ᱟᱹᱛᱩ ᱫᱤᱥᱚᱢ ᱠᱚᱨᱮ ᱦᱚᱸ ᱚᱞᱚᱜ ᱯᱟᱲᱦᱟᱜ ᱦᱚᱲ ᱠᱚ ᱢᱤᱢᱤᱫᱴᱟᱝ ᱯᱟᱢᱯᱞᱮᱴ ᱮᱢᱟ ᱠᱚᱯᱮ᱾ ᱛᱚ ᱩᱱᱠᱩ ᱛᱟᱞᱟ ᱨᱮᱦᱚᱸ ᱚᱱᱠᱟᱜᱮ ᱫᱚᱠᱟᱱ ᱠᱚᱨᱮ ᱦᱚᱸ ᱤᱱᱟᱹᱠᱷᱟᱱ ᱱᱚᱣᱟ ᱜᱟᱞᱢᱟᱨᱟᱣ ᱦᱩᱭᱩᱜᱼᱟ ᱟᱨ ᱢᱟᱹᱡᱷᱤ ᱯᱟᱨᱜᱟᱱᱟ ᱦᱚᱸ ᱵᱚᱛᱚᱨᱚᱜ ᱠᱚ ᱮᱦᱚᱵ᱾ ᱡᱚᱦᱟᱨ᱾ ᱡᱚᱦᱟᱨ᱾ ᱟᱫᱚ ᱢᱟ ᱥᱟᱦᱮᱵᱽ ᱛᱤᱠᱤᱱ ᱥᱮᱫ ᱠᱷᱚᱱᱟᱜ ᱟᱨᱦᱚᱸ ᱱᱚᱣᱟ ᱪᱮᱛᱟᱱ ᱨᱮ ᱟᱵᱚ ᱵᱚ ᱪᱚᱨᱪᱟᱭ ᱢᱟ ᱡᱮ ᱚᱠᱚᱭ ᱡᱚᱱᱟᱞ ᱦᱮᱰ ᱵᱚ ᱧᱟᱢ ᱠᱮᱜᱼᱟ ᱥᱮ ᱵᱟᱝᱟ᱾ ᱟᱵᱚ 21ᱴᱤ ᱡᱚᱱ ᱛᱟᱵᱚ ᱵᱟᱠᱷᱟᱱ ᱡᱟᱦᱟᱸᱭ ᱟᱵᱚ ᱥᱴᱮᱴ ᱯᱨᱮᱥᱤᱰᱮᱱᱴ ᱴᱷᱮᱱ ᱱᱚᱣᱟ ᱥᱮᱴᱮᱨ ᱟᱠᱟᱱ ᱠᱷᱟᱱ, ᱱᱩᱠᱩ ᱚᱠᱚᱭ ᱵᱚ ᱮᱢ ᱟᱠᱟᱣᱟᱫ ᱠᱚᱣᱟ, ᱵᱟᱵᱚᱱ ᱮᱢ ᱟᱠᱟᱣᱟᱫ ᱠᱚᱣᱟ, ᱱᱚᱣᱟ ᱠᱚ ᱟᱵᱚ ᱴᱷᱤᱠ ᱵᱚ ᱵᱟᱲᱟᱭ ᱫᱟᱲᱮᱭᱟᱜ ᱢᱟ᱾ ᱟᱨ ᱱᱚᱣᱟ ᱦᱮᱱᱰᱵᱤᱞ ᱪᱷᱟᱯᱟ ᱠᱟᱛᱮ ᱚᱠᱚᱭ ᱚᱠᱚᱭ ᱟᱵᱚ ᱱᱚᱣᱟ ᱵᱚ ᱮᱢᱟ ᱠᱚᱣᱟ, ᱪᱮᱫ ᱞᱮᱠᱟ ᱵᱚ ᱮᱢᱟ ᱠᱚᱣᱟ, ᱱᱚᱣᱟ ᱪᱮᱛᱟᱱ ᱨᱮᱦᱚᱸ ᱟᱵᱚ ᱱᱤᱛᱚᱜ ᱪᱚᱨᱪᱟᱜ ᱫᱚᱨᱠᱟᱨ᱾ ᱟᱫᱚ ᱵᱟᱨᱚᱢᱵᱟᱨ ᱱᱚᱣᱟ ᱠᱚ ᱨᱤᱯᱳᱨᱴ ᱟᱵᱚ ᱛᱟᱞᱟᱨᱮ ᱵᱟᱯᱟᱰᱟᱭ ᱞᱟᱹᱜᱤᱫ ᱜᱚᱢᱠᱮ ᱛᱟᱹᱠᱤᱱ ᱵᱟᱨᱚᱢᱵᱟᱨ ᱠᱤᱱ ᱠᱚ ᱥᱟᱢᱟᱝ ᱮᱫ ᱛᱟᱵᱚᱱᱟ ᱠᱩᱠᱞᱤ, ᱵᱟᱠᱷᱟᱱ ᱟᱵᱚ ᱵᱚ ᱠᱩᱠᱞᱤᱜ ᱠᱟᱱᱟ, ᱟᱫᱚ ᱪᱮᱫ ᱦᱚᱸ ᱟᱵᱚ ᱵᱟᱵᱚᱱ ᱨᱚᱲ ᱠᱷᱟᱱ ᱢᱟ ᱵᱟᱵᱚᱱ ᱵᱟᱰᱟᱭ ᱫᱟᱲᱮᱭᱟᱜ ᱠᱟᱱᱟ᱾ ᱟᱫᱚ ᱤᱧ ᱥᱮᱫ ᱠᱷᱚᱱ ᱫᱚ ᱛᱟᱵᱚ ᱤᱱᱟᱹᱜ ᱛᱮ ᱡᱟᱦᱟᱸ ᱰᱨᱟᱯᱷᱴ ᱯᱩᱨᱟᱹ ᱠᱞᱤᱭᱟᱨ ᱤᱧ ᱦᱚᱸ ᱟᱹᱣᱨᱤᱧ ᱥᱟᱡᱟᱣᱟ ᱱᱟᱦᱟᱜ᱾ ᱟᱫᱚ ᱮᱱᱦᱚᱸ ᱟᱵᱚ ᱛᱟᱞᱟᱨᱮ ᱠᱤᱪᱷᱤᱧ ᱯᱟᱲᱦᱟᱣ ᱟᱸᱡᱚᱢᱮᱜᱼᱟ᱾ ᱟᱫᱚ ᱛᱟᱹᱨᱤᱠᱷ ᱱᱟᱦᱟᱜ ᱟᱵᱚ ᱰᱮᱴ ᱛᱟᱵᱚ ᱛᱤᱥ ᱮᱢᱚᱜᱚᱜᱼᱟ, ᱤᱱᱟᱹ ᱦᱤᱞᱳᱜᱟᱜ ᱰᱮᱴ ᱱᱟᱦᱟᱜ ᱚᱱᱟ ᱫᱚ ᱵᱟᱹᱭᱥᱟᱹᱜᱼᱟ᱾ ᱟᱨ ᱥᱮᱵᱟ ᱢᱮᱱ ᱨᱮ ᱡᱟᱦᱟᱸ ᱟᱵᱚ ᱠᱚᱞᱮᱠᱴᱚᱨ, ᱟᱞᱮ ᱱᱚᱛᱮ ᱫᱚᱞᱮ ᱢᱮᱛᱟ ᱠᱚ ᱠᱟᱱᱟ ᱠᱚᱞᱮᱠᱴᱚᱨ, ᱟᱨ ᱡᱤᱞᱟ ᱨᱮᱱᱟᱜ ᱧᱩᱛᱩᱢ ᱟᱨ ᱥᱴᱮᱴ ᱨᱮᱱᱟᱜ ᱧᱩᱛᱩᱢ᱾ ᱤᱱᱟᱹ ᱛᱟᱭᱚᱢ ᱢᱚᱦᱟᱥᱚᱭ, ବିଷୟ, ଆଦିବାସୀ ସ୍ୱଶାସନ ନାମରେ ଚାଲିଥିବା ମାଝୀ ପାରଗାନା ଆଦି ବ୍ୟବସ୍ଥାରେ ଅବିଳମ୍ବେ ଗଣତାନ୍ତ୍ରିକ ଏବଂ ସାମ୍ବିଧାନିକ ସୁଧାର ପାଇଁ ଅନୁରୋଧ। ଆଦିବାସୀ ସମାଜରେ ପ୍ରଚଳିତ ସ୍ୱଶାସନ ବ୍ୟବସ୍ଥା, ବିଶେଷ କରି ସାନ୍ତାଳ ସମାଜରେ ପ୍ରଚଳିତ ବ୍ୟବସ୍ଥା, ସ୍ୱଶାସନ ବଦଳରେ ସ୍ୱଶାସନର ପ୍ରତୀକ ପାଲଟି ଅଛି। ଏହା ଏବେ ଗୁଣ୍ଡାଗିରି ଏବଂ ସ୍ୱେଚ୍ଛାଚାରିତାର ଏକଛତ୍ରବାଦୀ ରୂପ ନେଇସାରିଛି। 2, ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱢᱩᱠᱷᱭᱚ ᱢᱟᱱᱮ ᱥᱚᱝᱵᱤᱫᱷᱟᱱ, ᱟᱭᱤᱱ ଏବଂ ମାନବ ଅଧିକାରକୁ ମାନନ୍ତି ନାହିଁ। ଏହି ବ୍ୟବସ୍ଥାର ବାହକମାନେ ଅନ୍ଧବିଶ୍ୱାସ, ମଦ୍ୟପାନ, ଜରିମାନା, ସାମାଜିକ ବହିଷ୍କାର, ଡାହାଣୀ ପ୍ରଥା, ଭୋଟ କିଣା ବିକା, ମହିଳା ବିରୋଧୀ ମାନସିକତା, ଈର୍ଷା ଦ୍ୱେଷ ଆଦି ଦୂର କରିବା ପରିବର୍ତ୍ତେ ସେମାନେ ପ୍ରତ୍ୟକ୍ଷ ବା ପରୋକ୍ଷ ଭାବରେ ଏହାକୁ ପ୍ରୋତ୍ସାହନ କରୁଛନ୍ତି। ଏହା ମର୍ଯ୍ୟାଦା ଏବଂ ସମାନତାର ସହିତ ବଞ୍ଚିବାର ସାମ୍ବିଧାନିକ ଅଧିକାରକୁ ଉଲ୍ଲଂଘନ କରାଯାଉଛି। କାହା ଉପରେ ଅନାବଶ୍ୟକ ଜରିମାନା ଲାଗୁ କରିବା, ସାମାଜିକ ବହିଷ୍କାର, ଡାହାଣୀ ନାମରେ ହଇରାଣ ଏବଂ ହତ୍ୟା ସାମାଜିକ ସମସ୍ୟା ନୁହେଁ, ବରଂ ଅପରାଧିକ ଏବଂ ବେଆଇନ କାର୍ଯ୍ୟ ଅଟେ। ତେଣୁ ପ୍ରତ୍ୟେକ ଆଦିବାସୀ ଗ୍ରାମର ନାଗରିକମାନଙ୍କୁ ଏହି ଅପରାଧ ଏବଂ ହିଂସାରୁ ଅବିଳମ୍ବ ମୁକ୍ତ କରିବା ଜରୁରୀ ଅଟେ। 3, ସମ୍ବିଧାନ, ଆଇନ ଏବଂ ମାନବ ଅଧିକାରକୁ ସୁରକ୍ଷା ଦେବା କାର୍ଯ୍ୟପାଳିକାର ମହାନ ଦାୟିତ୍ୱ ଅଟେ। ତେଣୁ ଜିଲ୍ଲା ପୋଲିସ ପ୍ରଶାସନ ଏହାକୁ ଅବିଳମ୍ବ ତଦନ୍ତ କରି ବନ୍ଦ କରିବା ଆବଶ୍ୟକ। ଆଦିବାସୀ ସେଙ୍ଗେଲ ଅଭିଯାନ ମାଝୀ ପାରଗାନା ବ୍ୟବସ୍ଥାରେ ଗଣତାନ୍ତ୍ରିକ ଏବଂ ସାମ୍ବିଧାନିକ ସୁଧାର ଦାବି କରୁଅଛି। ଏହାକୁ ଆଦିବାସୀଙ୍କ ସାମାଜିକ ସମସ୍ୟା ବୋଲି କହି ହାତ ଝାଡ଼ିଦେବା ଭାରତୀୟ ନାଗରିକଙ୍କ ବିରୁଦ୍ଧରେ ଏକ ଅପରାଧ ଅଟେ। ᱟᱫᱚ ᱱᱤᱱᱟᱹᱜ ᱫᱷᱟᱨᱟ ᱱᱟᱦᱟᱜ ᱱᱤᱛ ᱫᱷᱟᱹᱨᱤᱡ ᱱᱚᱣᱟ ᱴᱨᱟᱱᱥᱞᱮᱴ ᱦᱟᱛᱟᱲ ᱟᱠᱟᱱᱟ᱾ ᱟᱫᱚ ᱱᱚᱣᱟ ᱱᱟᱦᱟᱜ ᱟᱞᱮ ᱛᱟᱞᱟᱨᱮ ᱟᱨ ᱠᱟᱹᱴᱤᱡ ᱪᱚᱨᱪᱟ ᱵᱟᱲᱟ ᱠᱟᱛᱮ ᱟᱞᱮ ᱜᱟᱯᱟ 9ᱴᱟ 10ᱴᱟ ᱛᱮ ᱱᱚᱣᱟ ᱦᱟᱹᱴᱤᱧ ᱵᱟᱲᱟ ᱠᱟᱛᱮ ᱱᱟᱦᱟᱜ ᱞᱮ ᱴᱷᱤᱠᱟ᱾ ᱟᱫᱚ ᱮᱱᱛᱮ ᱨᱮᱦᱚᱸ ᱛᱟᱵᱚ ᱢᱟ ᱟᱵᱚ ᱩᱲᱤᱥᱥᱟ ᱠᱚᱨᱮᱱ ᱚᱠᱚᱭ ᱠᱚ ᱱᱚᱣᱟ ᱛᱟᱞᱟᱨᱮ ᱱᱤᱱᱟᱹᱜ ᱵᱚ ᱟᱸᱡᱚᱢ ᱧᱟᱢ ᱵᱟᱲᱟ ᱠᱮᱫ ᱠᱷᱟᱱ ᱵᱚ ᱞᱟᱹᱭ ᱫᱟᱲᱮᱭᱟᱜ ᱜᱮᱭᱟ, ᱵᱟᱠᱷᱟᱱ ᱜᱟᱯᱟ ᱱᱟᱦᱟᱜ ᱱᱚᱣᱟ ᱟᱵᱚ ᱵᱚ ᱨᱚᱯᱚᱲᱟ᱾ ᱟᱫᱚ ᱱᱚᱣᱟ ᱟᱹᱰᱤ ᱯᱩᱥᱴᱟᱹᱣ ᱪᱮᱫ ᱞᱮᱠᱟᱨᱮ ᱟᱵᱚ ᱵᱚ ᱵᱩᱡᱷᱟᱹᱣ ᱦᱚᱪᱚ ᱫᱟᱲᱮᱭᱟᱠᱚᱣᱟ, ᱚᱠᱟ ᱥᱮᱱᱴᱮᱱᱥ ᱠᱚ ᱟᱵᱚ ᱩᱲᱤᱭᱟᱹ ᱠᱚᱛᱮ ᱪᱮᱫ ᱠᱚ ᱢᱤᱥᱴᱮᱠ ᱮᱱᱟ, ᱚᱱᱟ ᱠᱚ ᱟᱵᱚ ᱵᱚ ᱞᱟᱹᱯᱟᱹᱭ ᱫᱟᱲᱮᱭᱟᱜᱼᱟ ᱱᱟᱜ᱾ ᱟᱫᱚ ᱜᱚᱢᱠᱮ ᱠᱚ ᱛᱟᱵᱚ ᱢᱟ ᱱᱚᱜᱼᱚ ᱱᱚᱝᱠᱟ ᱱᱚᱛᱮ ᱨᱮ ᱤᱧ ᱯᱟᱦᱴᱟ ᱥᱮᱫ ᱠᱷᱚᱱ ᱱᱚᱣᱟ ᱴᱨᱟᱱᱥᱞᱮᱴ ᱦᱩᱭ ᱟᱠᱟᱱᱟ᱾ ᱟᱫᱚ ᱱᱚᱣᱟ ᱟᱞᱮ ᱜᱟᱯᱟ ᱵᱷᱤᱛᱨᱤ ᱨᱮ ᱡᱚᱛᱚ ᱡᱳᱱᱟᱞ ᱦᱮᱰ ᱴᱷᱮᱱ ᱥᱮᱴᱮᱨ ᱠᱟᱛᱮ, ᱡᱚᱛᱚ ᱡᱤᱞᱟ ᱯᱚᱫᱟᱫᱷᱤᱠᱟᱨᱤ ᱴᱷᱮᱱ ᱟᱵᱚ ᱱᱚᱣᱟ ᱥᱮᱴᱮᱨ ᱠᱟᱛᱮ, ᱟᱨ ᱱᱚᱣᱟ ᱠᱚ ᱟᱯᱱᱟ ᱟᱯᱱᱤ ᱡᱤᱞᱟ ᱨᱮ ᱦᱮᱱᱰᱵᱤᱞ ᱠᱚ ᱪᱷᱟᱯᱟᱭᱟ, ᱟᱨ ᱡᱟᱦᱟᱸ ᱰᱤᱮᱢ ᱠᱚ ᱮᱢᱟᱭᱟ ᱚᱱᱟ ᱠᱚᱯᱤ ᱡᱚᱛᱚ ᱞᱟᱛᱟᱨ ᱯᱚᱫᱟᱫᱷᱤᱠᱟᱨᱤ ᱠᱚ ᱮᱢᱚᱜᱚᱜᱼᱟ᱾ ᱢᱮᱱᱠᱷᱟᱱ ᱡᱟᱦᱟᱸ ᱵᱞᱚᱠ ᱨᱤᱱ ᱯᱚᱫᱟᱫᱷᱤᱠᱟᱨᱤ, ᱵᱞᱚᱠ ᱵᱤᱰᱤᱳ, ᱥᱤᱳ, ᱛᱷᱟᱱᱟ ᱵᱟᱞᱟ ᱠᱚᱠᱚ ᱮᱢᱟ ᱠᱚᱣᱟ, ᱩᱱᱠᱩ ᱦᱚᱸ ᱚᱱᱟ ᱡᱟᱦᱟᱸ ᱠᱚᱯᱤ, ᱰᱤᱮᱢ ᱟᱜ ᱠᱚᱯᱤ ᱨᱮ ᱟᱠᱚᱣᱟᱜ ᱫᱚᱥᱠᱚᱛ ᱠᱟᱛᱮ, ᱥᱤᱜᱽᱱᱮᱪᱟᱨ ᱢᱟᱨᱟᱣ ᱠᱟᱛᱮ ᱚᱱᱟ ᱠᱚᱯᱤ ᱠᱚ ᱮᱢ ᱫᱟᱲᱮᱭᱟᱠᱚᱣᱟ᱾ ᱡᱟᱭᱦᱳᱠ, ᱛᱟᱵᱚ ᱩᱱᱠᱩ ᱱᱮᱛᱟ ᱠᱚᱦᱚᱸ, ᱵᱞᱚᱠ ᱯᱚᱫᱟᱫᱷᱤᱠᱟᱨᱤ ᱠᱚᱦᱚᱸ, ᱵᱞᱚᱠ ᱥᱤᱳ, ᱟᱭᱟᱭᱥᱤ ᱮᱢᱟᱱ ᱠᱚᱴᱷᱮᱱ ᱟᱠᱚᱣᱟᱜ ᱯᱚᱨᱤᱪᱚᱭ ᱦᱚᱸ ᱦᱩᱭᱩᱜ ᱢᱟ᱾ ᱟᱫᱚ ᱱᱚᱝᱠᱟ ᱠᱟᱛᱮ ᱱᱟᱜ ᱱᱚᱣᱟ ᱟᱞᱮ ᱠᱟᱛᱷᱟ ᱞᱮ ᱯᱟᱥᱱᱟᱣᱟ᱾ ᱟᱨ ᱵᱟᱨᱥᱤᱧ ᱠᱷᱚᱱ ᱯᱮ ᱢᱟᱦᱟ ᱵᱷᱤᱛᱨᱤ ᱨᱮ ᱟᱞᱮ ᱱᱚᱣᱟ ᱯᱩᱨᱟᱹ ᱩᱲᱤᱥᱥᱟ ᱨᱮ ᱮᱢ ᱪᱟᱵᱟ ᱨᱮᱱᱟᱜ ᱠᱩᱨᱩᱢᱩᱴᱩ ᱛᱟᱦᱮᱱᱟ᱾ ᱟᱫᱚ ᱜᱚᱢᱠᱮ ᱠᱚ ᱛᱟᱵᱚ ᱢᱟ ᱱᱤᱛᱚᱜ ᱟᱯᱮ ᱥᱮᱫᱟᱜ ᱱᱚᱣᱟ ᱪᱮᱛᱟᱱ ᱨᱮ ᱨᱤᱯᱳᱨᱴ ᱠᱚ, ᱠᱟᱛᱷᱟ ᱠᱚᱵᱚ ᱟᱸᱡᱚᱢᱟ᱾ ᱡᱚᱦᱟᱨ᱾ ᱜᱚᱢᱠᱮ ᱡᱚᱦᱟᱨ, ᱟᱸᱡᱚᱢᱚᱜ ᱠᱟᱱᱟ? ᱡᱚᱦᱟᱨ᱾ ᱢᱟ ᱱᱤᱛᱚᱜ ᱥᱮᱸᱜᱮᱞ ᱡᱩᱢ ᱨᱮ ᱥᱮᱞᱮᱫ ᱟᱠᱟᱱ ᱥᱟᱛ ᱨᱟᱡᱽ ᱨᱮᱱ ᱥᱮᱸᱜᱮᱞ ᱠᱟᱹᱢᱤᱭᱟᱹ ᱠᱚ ᱟᱨ ᱟᱵᱚᱨᱮᱱ ᱡᱤᱭᱚᱱ ᱵᱚᱸᱜᱟ ᱥᱚᱨᱠᱟᱨ ᱥᱟᱶᱛᱮ ᱢᱮᱰᱟᱢ ᱥᱩᱢᱤᱛᱨᱟ ᱢᱮᱢ, ᱟᱹᱰᱤ ᱟᱹᱰᱤ ᱜᱩᱱᱢᱟᱱ ᱥᱟᱨᱦᱟᱣ ᱟᱨ ᱡᱚᱦᱟᱨ᱾ ᱟᱫᱚ ᱜᱚᱢᱠᱮ ᱡᱟᱦᱟᱸ ᱰᱨᱟᱯᱷᱴ ᱮ ᱮᱢ ᱟᱠᱟᱱᱟ, ᱚᱱᱟ ᱤᱧ ᱴᱷᱮᱱ ᱦᱚᱸ ᱥᱮᱴᱮᱨ ᱟᱠᱟᱱᱟ᱾ ᱟᱨ ᱮᱱᱟᱱ ᱤᱧ ᱟᱨ ᱞᱚᱠᱷᱤᱱᱟᱨᱟᱭᱚᱱ ᱠᱤᱥᱠᱩ ᱚᱱᱟ ᱰᱨᱟᱯᱷᱴ ᱟᱹᱞᱤᱧ ᱴᱨᱟᱱᱥᱞᱮᱴ ᱨᱮᱭᱟᱜ ᱞᱤᱧ ᱠᱩᱨᱩᱢᱩᱴᱩ ᱮᱫ ᱛᱟᱦᱮᱱᱟ᱾ ᱟᱫᱚ ᱯᱨᱟᱛᱷᱚᱢᱤᱠ ᱢᱤᱫ ᱫᱚᱢ ᱫᱚᱞᱤᱧ ᱦᱩᱭ ᱦᱚᱪᱚ ᱟᱠᱟᱫᱼᱟ᱾ ᱟᱫᱚ ᱱᱚᱣᱟ ᱟᱨᱚ ᱯᱷᱟᱭᱱᱟᱞᱤ ᱵᱷᱟᱵᱽ ᱠᱟᱛᱮ ᱧᱮᱞ ᱫᱚᱨᱠᱟᱨ ᱠᱟᱱᱟ᱾ ᱟᱫᱚ ᱡᱟᱦᱟᱸ ᱞᱮᱠᱟᱞᱤᱧ ᱦᱩᱭ ᱦᱚᱪᱚ ᱟᱠᱟᱫᱼᱟ, ᱚᱱᱟ ᱛᱷᱚᱲᱟ ᱤᱧᱤᱧ ᱯᱟᱲᱦᱟᱣ ᱟᱸᱡᱚᱢᱮᱜᱼᱟ᱾ ᱛᱟᱭᱚᱢ ᱛᱮ ᱟᱞᱮ ᱦᱚᱸ ᱥᱟᱸᱜᱮ ᱞᱤᱰᱟᱨ ᱠᱚ ᱟᱛᱮᱫ ᱢᱤᱫ ᱠᱟᱛᱮ ᱚᱱᱟ ᱟᱞᱮ ᱞᱮ ᱪᱮᱫ ᱞᱮᱠᱟ ᱨᱮ ᱵᱮᱥ ᱞᱮ ᱦᱩᱭ ᱦᱚᱪᱚ ᱫᱟᱲᱮᱭᱟᱜᱼᱟ, ᱚᱱᱟ ᱪᱟᱨᱪᱟ ᱟᱞᱮ ᱞᱮ ᱠᱚᱨᱟᱣᱟ᱾ ᱟᱫᱚ ᱚᱱᱟ ᱰᱮᱴ ᱢᱟ ᱡᱮ ᱦᱤᱞᱳᱜ ᱵᱚ ᱮᱢᱟ, ᱮᱱ ᱦᱤᱞᱳᱜ ᱜᱮ ᱛᱟᱦᱮᱱᱟ᱾ ᱰᱤᱥᱴᱨᱤᱠᱴ ᱢᱮᱡᱤᱥᱴᱨᱮᱴ, ᱱᱚᱰᱮ ᱫᱚ DM, ᱟᱞᱮ ᱫᱚ ᱵᱟᱝᱜᱟᱞ ᱨᱮᱫᱚ ᱯᱨᱚᱛᱛᱮᱠᱴᱤ ᱡᱮᱞᱟ ᱨᱮ ᱦᱮᱱᱟᱜ ᱠᱚᱣᱟ᱾ ᱟᱨ BDO, SDO, ᱱᱩᱠᱩ ᱠᱚᱴᱷᱮᱱ ᱦᱚᱸ ᱱᱚᱣᱟ ᱮᱢ ᱦᱩᱭᱩᱜᱼᱟ᱾ বিষয়, আদিবাসী স্বশাসনের নামে চালু মাঝি পারগানা ইত্যাদি ব্যবস্থায় অবিলম্বে গণতান্ত্রিক আর সাংবিধানিক সংশোধনের অনুরোধ। মহাশয়, আদিবাসী সমাজে প্রচলিত স্বশাসন ব্যবস্থায় মূলত সান্তাল সমাজে চালু ব্যবস্থা স্বশাসনের জায়গায় স্বশোষণের প্রতীক রূপ গড়ে উঠেছে। এটা এখন গুন্ডামি আর স্বেচ্ছাচারিতার একনায়কতন্ত্রের রূপে পরিণত হয়েছে। 1, ᱢᱟᱹᱡᱷᱤ ᱯᱟᱨᱜᱟᱱᱟ ᱵᱮᱵᱚᱥᱛᱷᱟ ᱥᱚᱝᱵᱤᱫᱷᱟᱱ ও জনতন্ত্র বিরোধী। এটি বংশবাদী ব্যবস্থা আর অধিকাংশ মাঝি পারগানা অশিক্ষিত, নেশাগ্রস্ত আর মূর্খ। তারা দেশ দুনিয়ার খবর রাখে না। গ্রামের সকলের দ্বারা নির্বাচিত হয় না। গণতান্ত্রিক ব্যবস্থায় শিক্ষিত ও মহিলাদের যোগদানের কোনো সুযোগও থাকে না। তাদের সামাজিক বহিষ্কারের হুমকির জন্য বাকি লোক গোলামি জীবনযাপন করতে বাধ্য হচ্ছে। অতএব বিকাশ আর সবার সমান অধিকারের জন্য মাঝি পারগানায় গণতান্ত্রিককরণ অবিলম্বে জরুরি। 2, মাঝি পারগানা ব্যবস্থার নেতারা সংবিধান, কানুন এবং মানবাধিকারে বিশ্বাস করে না। এই ব্যবস্থার বাহকরা কুসংস্কার, নেশাপান, জরিমানা, সামাজিক বৈষম্য, ডাইনি শিকার, ভোট ক্রয় বিক্রয়, মহিলা বিরোধী মানসিকতা, ঈর্ষা, ঘৃণা ইত্যাদিকে দূর করার পরিবর্তে প্রত্যক্ষ ও পরোক্ষভাবে এগুলোকে গ্রহণ ও প্রসারিত করে। এর ফলে মর্যাদা ও সমতার সাথে বেঁচে থাকার সাংবিধানিক অধিকার লঙ্ঘিত হচ্ছে। 3, লঙ্ঘিত হচ্ছে। ᱟᱨ ᱱᱟᱥᱮᱱᱟᱜ ᱯᱮᱨᱟ ᱦᱮᱱᱟᱜᱼᱟ᱾ কাউকে অনৈতিকভাবে জরিমানা, সামাজিক বহিষ্কার করা, ডাইনি অপবাদে প্রতারণা আর হত্যা করা, সামাজিক কাজ নয়, বরং অপরাধমূলক অবৈধ কাজ। অতএব প্রত্যেক আদিবাসী গ্রামে প্রত্যেক নাগরিকদের এই অপরাধ আর হিংসা থেকে অবিলম্বে মুক্ত করা জরুরি। 3, সংবিধান, কানুন আর মানবাধিকারের পরীক্ষার দায়িত্ব নির্বাহী অধিকারীদের। অতএব জেলা পুলিশ প্রশাসনের দ্বারা তাৎক্ষণিক ব্যবস্থা গ্রহণ করা প্রয়োজন। ᱟᱹᱫᱤᱵᱟᱹᱥᱤ ᱥᱮᱸᱜᱮᱞ ᱚᱵᱷᱤᱡᱟᱱ ᱵᱮᱵᱚᱥᱛᱷᱟ ᱡᱚᱱᱚᱛᱟᱱᱛᱨᱤᱠ ᱟᱨ ᱥᱟᱝᱵᱤᱫᱷᱟᱱᱤᱠ অধিকারের দাবি জানাচ্ছে। আদিবাসীদের সামাজিক মামলা বলে ভারতীয় নাগরিকদের সাথে অপরাধমূলক আচরণ। ᱡᱚᱦᱟᱨ᱾ ᱟᱫᱚ ᱢᱚᱴᱟᱢᱩᱴᱤ ᱱᱚᱜᱼᱚ ᱱᱚᱝᱠᱟ ᱦᱟᱸᱜ ᱚᱱᱩᱵᱟᱫ ᱦᱩᱭ ᱠᱟᱱᱟ᱾ ᱟᱞᱮ ᱜᱟᱯᱟ ᱱᱚᱣᱟ ᱨᱮᱭᱟᱜ ᱯᱩᱨᱟᱹ ᱟᱨᱚ ᱡᱚᱛᱚ ᱦᱚᱲ ᱟᱛᱮ ᱰᱤᱥᱴᱮ ᱯᱩᱨᱟᱹ ᱜᱟᱞᱢᱟᱨᱟᱣ ᱠᱟᱛᱮ ᱢᱤᱫᱴᱮᱡ ᱵᱟᱝᱞᱟ ᱛᱮ ᱯᱷᱟᱭᱱᱮᱞ ᱢᱤᱫᱴᱮᱡ ᱰᱤᱥᱤᱥᱚᱱ ᱞᱮ ᱦᱟᱛᱟᱣᱟ᱾ ᱱᱚᱣᱟ ᱥᱟᱦᱮᱵ ᱦᱚᱸᱞᱮ ᱵᱟᱲᱟᱭ ᱦᱚᱪᱚᱭᱮᱭᱟ᱾ ᱢᱚᱴᱟᱢᱩᱴᱤ ᱪᱮᱫ ᱞᱮᱠᱟ ᱦᱩᱭᱱᱟ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾ ᱡᱚᱦᱟᱨ᱾ ᱜᱚᱱᱮᱥ ᱪᱚᱱᱫᱨᱚ ᱢᱩᱨᱢᱩ ᱜᱚᱢᱠᱮ ᱛᱟᱠᱚ ᱯᱩᱨᱩᱞᱤᱭᱟᱹ ᱡᱚᱱᱟᱞ ᱦᱮᱰᱟᱜ ᱨᱤᱯᱳᱨᱴ ᱟᱹᱠᱤᱱᱟᱜ ᱠᱟᱛᱷᱟ ᱵᱚ ᱟᱸᱡᱚᱢ ᱠᱮᱜᱼᱟ᱾ ᱟᱫᱚ ᱜᱚᱱᱮᱥ ᱪᱚᱱᱫᱨᱚ ᱢᱩᱨᱢᱩ ᱜᱚᱢᱠᱮ ᱛᱤᱠᱤᱱᱟᱜ ᱡᱟᱦᱟᱸ ᱠᱤᱱ ᱟᱸᱡᱚᱢᱟᱫ ᱵᱚᱱᱟ, ᱛᱮᱦᱮᱧᱟᱜ ᱡᱩᱢ ᱢᱤᱴᱤᱝ ᱨᱮ ᱥᱮᱞᱮᱫ ᱟᱠᱟᱱ ᱡᱤᱣᱤᱫ ᱵᱚᱸᱜᱟ ᱥᱟᱱᱛᱟᱞᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱥᱟᱞᱟᱜ ᱥᱟᱱᱟᱢ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱥᱳᱦᱟᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱟᱫᱚ ᱡᱟᱦᱟᱸ ᱢᱤᱫᱴᱮᱱ ᱯᱟᱢᱯᱞᱮᱴ ᱥᱮ ᱰᱤᱥᱤ ᱠᱚ ᱮᱢᱟᱣᱟᱠᱚ ᱞᱟᱹᱜᱤᱫ ᱡᱟᱦᱟᱸ ᱥᱟᱯᱲᱟᱣ ᱟᱠᱟᱱᱟ, ᱟᱫᱚ ᱚᱱᱟ ᱫᱚ ᱣᱟᱴᱥᱮᱯ ᱢᱟᱫᱽᱫᱷᱚᱢ ᱛᱮ ᱤᱧ ᱦᱚᱧ ᱧᱟᱢ ᱟᱠᱟᱫ ᱜᱮᱭᱟ᱾ ᱟᱨ ᱚᱱᱟ ᱫᱚ ᱡᱟᱦᱟᱸ ᱦᱤᱱᱫᱤ ᱛᱮ ᱚᱞ ᱟᱠᱟᱱᱟ, ᱢᱮᱱᱠᱷᱟᱱ ᱮᱥᱟᱢᱤᱥ ᱛᱮ ᱴᱨᱟᱱᱥᱞᱮᱴ ᱫᱚ ᱱᱤᱛ ᱫᱷᱟᱹᱵᱤᱡ ᱵᱟᱞᱮ ᱴᱨᱟᱱᱥᱞᱮᱴ ᱟᱠᱟᱫᱟ᱾ ᱢᱮᱱᱠᱷᱟᱱ ᱜᱟᱯᱟ ᱵᱷᱤᱛᱨᱤ ᱨᱮ ᱱᱚᱣᱟ ᱟᱞᱮ ᱛᱟᱞᱟᱨᱮ ᱴᱨᱟᱱᱥᱞᱮᱴ ᱠᱟᱛᱮ ᱡᱟᱹᱨᱩᱲ ᱜᱮ ᱥᱟᱦᱮᱵᱽ ᱛᱟᱹᱠᱤᱱ ᱥᱟᱞᱟᱜ ᱦᱚᱸ ᱥᱮ ᱟᱵᱚ ᱠᱚ ᱛᱟᱞᱟ ᱨᱮᱦᱚᱸ ᱞᱟᱹᱭ ᱥᱟᱰᱮ ᱥᱮᱫ ᱛᱮ, ᱟᱨ ᱱᱚᱣᱟ ᱢᱮᱥᱮᱡᱽ ᱥᱮ ᱱᱚᱣᱟ ᱥᱟᱸᱫᱮᱥ ᱥᱟᱹᱨᱤᱜᱮ ᱱᱤᱛᱚᱜ ᱟᱵᱚᱣᱟᱜ ᱥᱚᱢᱟᱡᱽ ᱨᱮ ᱞᱟᱹᱜᱤᱫ ᱟᱹᱰᱤ ᱡᱟᱹᱨᱩᱨᱤ ᱜᱮᱭᱟ᱾ ᱟᱨ ᱚᱱᱠᱟ ᱞᱮᱠᱟᱛᱮ ᱱᱚᱣᱟ ᱪᱮᱛᱟᱱ ᱨᱮ ᱟᱞᱮ ᱦᱚᱸ ᱞᱮ ᱜᱟᱞᱢᱟᱨᱟᱜᱼᱟ᱾ ᱟᱨ ᱚᱱᱟ ᱥᱮᱫ ᱛᱮ ᱱᱚᱣᱟ ᱪᱮᱫ ᱞᱮᱠᱟᱨᱮ ᱟᱨᱦᱚᱸ ᱥᱟᱸᱜᱮ ᱠᱷᱚᱡ ᱥᱟᱸᱜᱮ ᱵᱚ ᱯᱟᱥᱱᱟᱣ ᱫᱟᱲᱮᱭᱟᱜᱼᱟ᱾ ᱟᱞᱮ ᱴᱷᱮᱡ ᱱᱚᱰᱮ ᱫᱚ ᱰᱤᱥᱤ ᱨᱮᱭᱟᱜ ᱠᱟᱛᱷᱟ ᱦᱤᱡᱩᱜᱼᱟ, ᱰᱤᱥᱤ ᱥᱟᱞᱟᱜ ᱟᱨᱦᱚᱸ ᱵᱞᱚᱠ ᱰᱮᱵᱷᱞᱚᱯᱢᱮᱱᱴ ᱚᱯᱷᱤᱥᱟᱨ ᱠᱚ ᱟᱨ ᱥᱟᱨᱮᱡ ᱡᱟᱦᱟᱸ ᱛᱤᱱᱟᱹᱜ ᱟᱵᱚᱨᱮᱱ ᱚᱞᱚᱜ ᱯᱟᱲᱦᱟᱜ ᱦᱚᱲ ᱠᱚ ᱢᱮᱱᱟᱜ ᱠᱚᱣᱟ, ᱩᱱᱠᱩ ᱠᱚ ᱛᱟᱞᱟ ᱨᱮᱦᱚᱸ ᱱᱚᱣᱟ ᱮᱢ ᱦᱟᱹᱴᱤᱧ ᱨᱮᱭᱟᱜ ᱟᱞᱮ ᱦᱚᱸ ᱠᱩᱨᱩᱢᱩᱴᱩᱭᱟᱞᱮ᱾ ᱫᱚᱥᱟᱨ ᱠᱟᱛᱷᱟ ᱫᱚ ᱤᱧ ᱥᱮᱫ ᱠᱷᱚᱱ ᱨᱤᱯᱳᱨᱴᱤᱝ ᱞᱮᱠᱟᱛᱮ ᱱᱚᱣᱟ ᱜᱮ, ᱦᱚᱞᱟ 2 ᱟᱜᱚᱥᱴ ᱵᱤᱴᱤᱟᱨ ᱡᱳᱱ ᱨᱮ ᱡᱟᱦᱟᱸ ᱛᱤᱱᱟᱹᱜ ᱜᱮ ᱟᱵᱚᱨᱮᱱ ᱠᱟᱹᱢᱤᱭᱟᱹ ᱠᱚ ᱢᱮᱱᱟᱜ ᱠᱚ, ᱡᱤᱞᱟ ᱞᱮᱵᱮᱞ ᱨᱮ ᱟᱨ ᱵᱞᱚᱠ ᱞᱮᱵᱮᱞ ᱨᱮ ᱥᱟᱞᱟᱜ ᱯᱚᱧᱪᱟᱭᱮᱛ ᱞᱮᱵᱮᱞ ᱨᱮ ᱢᱮᱱ ᱢᱮᱱ ᱞᱤᱰᱟᱨ ᱠᱚᱣᱟᱱᱛᱮ ᱢᱤᱫᱴᱮᱱ ᱜᱟᱞᱢᱟᱨᱟᱣ ᱞᱮ ᱦᱚᱦᱚ ᱞᱮᱫᱼᱟ᱾ ᱟᱨ ᱚᱱᱟ ᱫᱚ ᱵᱚᱸᱜᱟᱭᱜᱟᱸᱣ ᱦᱳᱴᱮᱞ ᱰᱟᱭᱢᱚᱱᱰ ᱨᱮ᱾ ᱟᱨ ᱚᱸᱰᱮ ᱜᱟᱞᱢᱟᱨᱟᱣ ᱨᱮᱭᱟᱜ ᱢᱩᱞ ᱩᱫᱽᱫᱮᱥᱥᱚ ᱫᱚ ᱱᱚᱣᱟ ᱜᱮ ᱛᱟᱦᱮᱸ ᱠᱟᱱᱟ ᱡᱮ ᱫᱟᱨᱟᱭ ᱠᱟᱱ ᱡᱟᱹᱛᱤ ᱡᱚᱱᱜᱚᱱᱚᱱᱟ ᱡᱟᱦᱟᱸ ᱦᱩᱭᱩᱜ ᱞᱟᱹᱜᱤᱫ, ᱚᱱᱟ ᱥᱟᱶ ᱥᱟᱞᱟᱜ ᱛᱮ ᱟᱵᱚᱣᱟᱜ ᱥᱚᱢᱟᱡᱽ ᱥᱩᱫᱷᱟᱹᱨ ᱨᱮᱭᱟᱜ ᱠᱟᱹᱢᱤ ᱦᱚᱨᱟ ᱱᱤᱛ ᱫᱷᱟᱹᱵᱤᱡ ᱛᱤᱱᱟᱹᱜ ᱵᱚ ᱠᱟᱹᱢᱤ ᱫᱟᱲᱮᱭᱟᱫᱟ ᱥᱮ ᱵᱟᱵᱚ ᱠᱟᱹᱢᱤ ᱫᱟᱲᱮᱭᱟᱜ ᱠᱟᱱᱟ, ᱚᱱᱟ ᱨᱮᱭᱟᱜ ᱪᱮᱫ ᱠᱚ ᱠᱟᱨᱚᱱ᱾ ᱟᱫᱚ ᱚᱱᱟ ᱠᱚ ᱪᱮᱛᱟᱱ ᱨᱮ ᱪᱚᱨᱪᱟ ᱠᱮᱫᱟᱞᱮ ᱜᱟᱹᱦᱤᱨ ᱛᱮ᱾ ᱢᱮᱱᱠᱷᱟᱱ ᱡᱟᱦᱟᱸ ᱞᱮᱠᱟ ᱥᱚᱢᱟᱡᱽ ᱥᱩᱫᱷᱟᱹᱨ ᱨᱮᱭᱟᱜ ᱜᱟᱞᱢᱟᱨᱟᱣ ᱫᱚ ᱰᱟᱭᱨᱮᱠᱴ ᱵᱮᱱᱟᱨ ᱠᱟᱛᱮ ᱵᱟᱝ ᱦᱩᱭ ᱟᱠᱟᱱ ᱨᱮᱦᱚᱸ, ᱡᱟᱦᱟᱸ ᱛᱤᱱᱟᱹᱜ ᱟᱵᱚ ᱯᱷᱮᱵᱟᱨ ᱨᱮ ᱢᱮᱱᱟᱜ ᱠᱚᱣᱟ, ᱡᱟᱦᱟᱸᱭ ᱠᱚᱫᱚ ᱡᱩᱢᱤᱫ ᱫᱩᱲᱩᱵ ᱪᱟᱞᱟᱜ ᱠᱟᱱᱟ, ᱱᱚᱣᱟ ᱡᱩᱢᱤᱫ ᱫᱩᱲᱩᱵ ᱠᱚ ᱛᱟᱞᱟ ᱨᱮᱫᱚ ᱜᱚᱴᱟ ᱜᱮ ᱪᱟᱨᱪᱟ ᱨᱮᱭᱟᱜ ᱵᱤᱥᱚᱭ ᱢᱤᱫᱴᱮᱱ ᱵᱮᱱᱟᱣ ᱟᱠᱟᱱᱟ ᱢᱮᱱᱛᱮ ᱠᱟᱹᱢᱤᱭᱟᱹ ᱠᱚᱣᱟᱜ ᱦᱚᱸ ᱨᱤᱯᱳᱨᱴᱤᱝ᱾ ᱢᱮᱱᱠᱷᱟᱱ ᱥᱟᱨᱮᱡ ᱥᱮᱫ ᱱᱚᱣᱟ ᱠᱟᱹᱢᱤ ᱦᱚᱨᱟ ᱵᱟᱲᱦᱟᱣ ᱨᱮᱭᱟᱜ ᱡᱟᱹᱨᱩᱲ, ᱢᱮᱱᱠᱷᱟᱱ ᱚᱱᱟ ᱫᱚ ᱵᱟᱝ ᱵᱟᱲᱦᱟᱣ ᱫᱟᱲᱮ ᱟᱠᱟᱣᱫᱟ᱾ ᱟᱫᱚ ᱚᱱᱟ ᱠᱟᱛᱷᱟ ᱠᱚ ᱪᱮᱛᱟᱱ ᱨᱮᱜᱮ ᱵᱤᱥᱛᱟᱨ ᱛᱮ ᱱᱚᱣᱟ ᱠᱟᱛᱷᱟ ᱠᱚᱜᱮ ᱞᱟᱹᱭ ᱥᱟᱰᱮᱭᱮᱱᱟ, ᱡᱟᱦᱟᱸ ᱞᱮᱠᱟ ᱱᱤᱛ ᱟᱵᱚᱣᱟᱜ ᱩᱫᱽᱫᱮᱥᱥᱚ ᱞᱚᱠᱠᱷᱚ ᱠᱟᱱᱟ ᱡᱮ ᱥᱚᱢᱟᱡᱽ ᱨᱮ ᱡᱩᱫᱤ ᱥᱩᱫᱷᱟᱹᱨ ᱵᱟᱵᱚ ᱟᱹᱜᱩ ᱫᱟᱲᱮᱭᱟᱜᱼᱟ, ᱮᱸᱰᱮᱠᱷᱟᱱ ᱥᱟᱱᱟᱢ ᱞᱮᱠᱟᱱᱟᱜ ᱚᱫᱷᱤᱠᱟᱨ ᱧᱟᱢ ᱠᱟᱛᱮᱫ ᱦᱚᱸ ᱟᱵᱚ ᱫᱚᱵᱚ ᱵᱮᱠᱟᱨᱚᱜᱼᱟ᱾ ᱩᱫᱟᱦᱚᱨᱚᱱ ᱞᱟᱹᱜᱤᱫ, ᱜᱚᱢᱠᱮ ᱛᱟᱹᱠᱤᱱ ᱜᱚᱴᱟ ᱡᱤᱵᱚᱱ ᱟᱹᱠᱤᱱᱟᱜ ᱟᱞᱟᱭ ᱠᱟᱛᱮᱫ ᱥᱚᱢᱟᱡᱽ ᱞᱟᱹᱜᱤᱫ ᱥᱟᱱᱛᱟᱞᱤ ᱯᱟᱹᱨᱥᱤ ᱮᱰ ᱥᱤᱰᱩᱞ ᱦᱚᱪᱚᱣᱟᱜ ᱵᱚᱱᱟ ᱠᱤᱱ, ᱢᱮᱱᱠᱷᱟᱱ ᱚᱱᱟ ᱵᱷᱟᱥᱟ ᱮᱰ ᱥᱤᱰᱩᱞ ᱠᱟᱛᱮᱫ ᱥᱟᱱᱛᱟᱞ ᱥᱚᱢᱟᱡᱽ ᱨᱮᱱ ᱦᱚᱲ ᱫᱚ ᱵᱷᱟᱥᱟ ᱫᱚ ᱪᱮᱫ ᱠᱟᱱᱟ ᱵᱟᱝ ᱠᱟᱱᱟ ᱚᱱᱟ ᱨᱮᱭᱟᱜ ᱵᱩᱡᱷᱟᱹᱣ ᱵᱟᱝᱛᱮ, ᱱᱟ ᱨᱟᱡᱽᱵᱷᱟᱥᱟ ᱨᱮᱭᱟᱜ ᱨᱮᱸᱜᱮᱡ, ᱱᱟ ᱚᱱᱟᱛᱮ ᱞᱟᱦᱟ ᱥᱮᱫ ᱥᱤᱠᱷᱱᱟᱹᱛᱚᱜ ᱨᱮᱭᱟᱜ ᱨᱮᱸᱜᱮᱡ ᱪᱮᱫ ᱜᱮ ᱵᱟᱹᱱᱩᱜᱼᱟ᱾ ᱛᱟᱨ ᱢᱟᱱᱮ ᱜᱮ ᱵᱩᱡᱷᱟᱹᱜ ᱠᱟᱱᱟ, ᱡᱟᱦᱟᱸ ᱠᱚᱵᱚᱱ ᱠᱟᱹᱢᱤ ᱠᱟᱱᱟ ᱟᱵᱚ ᱥᱚᱢᱟᱡᱟᱜ ᱡᱩᱲᱩ ᱠᱟᱱᱟ, ᱢᱮᱱᱠᱷᱟᱱ ᱥᱚᱢᱟᱡᱽ ᱴᱷᱮᱡ ᱫᱚ ᱚᱱᱟ ᱨᱮᱭᱟᱜ ᱵᱤᱪᱟᱹᱨ ᱮᱠᱟᱞ ᱛᱮᱜᱮ ᱵᱟᱹᱱᱩᱜᱼᱟ᱾ ᱚᱱᱟ ᱵᱤᱪᱟᱹᱨ ᱦᱚᱪᱚ ᱠᱚ ᱞᱟᱹᱜᱤᱫ ᱫᱚ ᱱᱤᱛ ᱟᱵᱚ ᱥᱩᱫᱷᱟᱹᱨ ᱟᱠᱟᱨ ᱛᱮ ᱡᱩᱫᱤ ᱩᱱᱠᱩᱣᱟᱜ ᱵᱚᱦᱚᱜ ᱵᱟᱵᱚ ᱵᱚᱫᱚᱞᱟ ᱟᱨ ᱥᱩᱫᱷᱟᱹᱨ ᱨᱮᱭᱟᱜ ᱡᱟᱦᱟᱸ ᱢᱚᱬᱮ ᱜᱚᱴᱮᱡ ᱯᱚᱭᱮᱱᱴ, ᱱᱚᱣᱟ ᱠᱚ ᱵᱟᱵᱚ ᱨᱚᱲ ᱨᱟᱠᱟᱵᱟ, ᱮᱸᱰᱮᱠᱷᱟᱱ ᱱᱚᱣᱟ ᱥᱚᱢᱟᱡᱽ ᱫᱚ ᱡᱟᱭᱡᱩᱜᱽ ᱮᱱᱠᱟ ᱜᱮ ᱛᱟᱦᱮᱱᱟ ᱟᱨ ᱞᱟᱦᱟᱜ ᱥᱮᱫ ᱫᱚ ᱵᱟᱝ, ᱵᱚᱨᱚᱝ ᱢᱚᱦᱚᱨ ᱢᱮᱴᱟᱣ ᱨᱮᱭᱟᱜ ᱞᱚᱠᱠᱷᱚᱱ ᱜᱮ ᱧᱮᱞᱚᱜ ᱠᱟᱱᱟ᱾ ᱯᱟᱨᱢᱟᱱᱮᱱᱴ ᱥᱚᱞᱤᱭᱩᱥᱚᱱ ᱮᱠᱢᱟᱛᱨᱚ ᱟᱵᱚᱭᱤᱡ ᱡᱤᱣᱤᱫ ᱵᱚᱸᱜᱟ ᱜᱚᱢᱠᱮ ᱡᱟᱦᱟᱸᱭ ᱥᱚᱫᱚᱨ ᱟᱠᱟᱫ ᱵᱚᱱᱟ, ᱱᱚᱣᱟ ᱠᱟᱱ ᱜᱮᱭᱟ᱾ ᱟᱨ ᱟᱜᱟᱢ ᱫᱤᱱ ᱨᱮ ᱱᱚᱣᱟ ᱠᱟᱹᱢᱤ ᱦᱚᱨᱟ ᱡᱟᱹᱨᱩᱲ ᱥᱟᱨᱦᱟᱣ ᱞᱮᱜᱼᱟ᱾ ᱟᱫᱚ ᱚᱱᱠᱟᱛᱮ ᱚᱱᱟ ᱠᱚ ᱜᱟᱞᱢᱟᱨᱟᱣ ᱟᱞᱮ ᱛᱟᱞᱟᱨᱮ ᱜᱟᱞᱢᱟᱨᱟᱣ ᱦᱩᱭᱮᱱᱟ᱾ ᱟᱨ ᱥᱟᱶ ᱥᱟᱞᱟᱜ ᱛᱮ ᱵᱤᱥᱥᱚ ᱟᱹᱫᱤᱵᱟᱹᱥᱤ ᱫᱤᱵᱚᱥ 9 ᱟᱜᱚᱥᱴ᱾ ᱟᱫᱚ ᱱᱚᱣᱟ ᱫᱚ ᱡᱟᱦᱟᱸ 31 ᱛᱟᱹᱨᱤᱠᱷ ᱟᱵᱚ ᱥᱯᱮᱥᱟᱞ ᱡᱩᱢ ᱨᱮᱵᱚᱱ ᱪᱚᱨᱪᱟ ᱞᱮᱫᱼᱟ, ᱟᱨ ᱚᱱᱟ ᱟᱫᱷᱟᱨ ᱛᱮᱜᱮ ᱱᱟᱦᱟᱜ ᱢᱮᱱ ᱟᱠᱟᱣᱟᱫ ᱠᱚᱣᱟ ᱡᱮ ᱵᱞᱚᱠ ᱵᱞᱚᱠ ᱨᱮᱠᱚ ᱫᱟᱲᱮᱭᱟᱜ ᱚᱸᱰᱮ ᱠᱚ ᱢᱟᱱᱟᱣ ᱢᱟ᱾ ᱟᱨ ᱚᱱᱠᱟᱛᱮ 9 ᱟᱜᱚᱥᱴ ᱦᱤᱞᱳᱜ ᱢᱟ ᱦᱟᱯ ᱥᱮᱴᱟᱨᱰᱮ ᱠᱟᱱᱟ, ᱡᱮᱦᱮᱛᱩ ᱩᱱ ᱦᱤᱞᱳᱜ ᱵᱟᱝ, ᱥᱮᱠᱮᱱᱰ ᱥᱮᱴᱟᱨᱰᱮ ᱠᱟᱱᱟ, ᱮᱸᱰᱮᱠᱷᱟᱱ ᱦᱩᱭ ᱫᱟᱲᱮᱭᱟᱜᱼᱟ ᱰᱤᱮᱢ ᱚᱯᱷᱤᱥ ᱠᱚᱫᱚ ᱵᱚᱱᱫᱚ ᱛᱟᱦᱮᱸ ᱫᱟᱲᱮᱭᱟᱜᱼᱟ, ᱰᱤᱮᱢ ᱦᱚᱸᱭ ᱧᱟᱢᱚᱜᱼᱟ ᱥᱮ ᱵᱟᱝ᱾ ᱢᱮᱱᱠᱷᱟᱱ ᱚᱱᱟ ᱨᱮᱭᱟᱜ ᱡᱟᱦᱟᱸ ᱢᱮᱢᱳᱨᱮᱱᱰᱟᱢ ᱟᱵᱚ ᱮᱢᱚᱜ ᱨᱮᱭᱟᱜ ᱢᱮᱱᱟᱜᱼᱟ, ᱚᱱᱟ ᱫᱚ ᱮᱱ ᱦᱤᱞᱳᱜ ᱠᱷᱚᱡ ᱜᱮᱵᱚ ᱡᱟᱹᱨᱤᱭᱟ᱾ ᱢᱮᱱᱠᱷᱟᱱ ᱥᱟᱸᱜᱮ ᱟᱵᱚ 11 ᱛᱟᱹᱨᱤᱠᱷ ᱢᱟᱱᱰᱮ ᱯᱟᱲᱟᱜ ᱠᱟᱱᱟ, ᱮᱱ ᱦᱤᱞᱳᱜ ᱫᱚ ᱮᱠᱫᱚᱢ ᱮᱦᱚᱵ ᱩᱛᱟᱹᱨ ᱟᱵᱚ᱾ ᱚᱱᱟ ᱠᱟᱛᱷᱟ ᱜᱟᱞᱢᱟᱨᱟᱣ ᱮᱱᱟ, ᱟᱨ ᱚᱱᱟ ᱫᱚ ᱱᱚᱜᱼᱚᱭ ᱛᱤᱦᱤᱧ ᱚᱞ ᱥᱚᱫᱚᱨ ᱮᱱᱟ, ᱡᱟᱦᱟᱸ ᱵᱚᱱ ᱜᱟᱞᱢᱟᱨᱟᱣ ᱟᱠᱟᱱ ᱛᱟᱦᱮᱱᱟ᱾ ᱱᱚᱣᱟ ᱠᱚ ᱜᱮ ᱱᱟᱦᱟᱜ ᱠᱟᱹᱢᱤ ᱨᱮᱭᱟᱜ ᱦᱚᱞᱟ ᱠᱟᱛᱷᱟ ᱞᱮ ᱜᱟᱞᱢᱟᱨᱟᱣ ᱮᱱᱟ᱾ ᱟᱨ ᱥᱟᱶ ᱥᱟᱞᱟᱜ ᱛᱮ ᱟᱨ ᱱᱤᱛ ᱫᱚ ᱟᱵᱚ ᱵᱚᱱ ᱠᱟᱹᱢᱤ ᱠᱟᱱ ᱜᱮᱭᱟ ᱥᱟᱹᱨᱤᱭᱟᱜ, ᱢᱮᱱᱠᱷᱟᱱ ᱰᱟᱴᱟᱵᱮᱥ ᱠᱟᱹᱢᱤ ᱟᱵᱚᱣᱟᱜ ᱵᱟᱹᱱᱩᱜᱼᱟ᱾ ᱟᱨ ᱡᱟᱦᱟᱸ ᱠᱟᱨᱚᱱ ᱛᱮ ᱜᱚᱢᱠᱮ ᱟᱹᱰᱤ ᱟᱭᱢᱟ ᱫᱤᱱ ᱠᱷᱚᱱ ᱮ ᱢᱮᱱ ᱟᱠᱟᱣᱟᱫ ᱵᱚᱱ ᱜᱮᱭᱟ, ᱠᱚᱢ ᱥᱮ ᱠᱚᱢ ᱚᱱᱛᱚᱛᱚ ᱛᱤᱱᱟᱹᱜ ᱥᱮᱸᱜᱮᱞ ᱠᱟᱹᱢᱤᱭᱟᱹ ᱠᱚ ᱠᱟᱱᱟ ᱵᱚᱱ, ᱩᱱᱠᱩ ᱦᱚᱸᱛᱚ ᱵᱚ ᱵᱟᱰᱟᱭᱚᱜ ᱢᱟ ᱯᱟᱸᱪ ᱨᱟᱡᱽ ᱨᱮ᱾ ᱤᱠᱷᱟᱹᱱ ᱚᱱᱟ ᱨᱮᱭᱟᱜ ᱨᱤᱯᱳᱨᱴ ᱟᱵᱚ ᱴᱷᱮᱡ ᱛᱚᱛᱛᱷᱚ ᱥᱚᱦᱚᱠᱟᱨᱮ ᱵᱟᱹᱱᱩᱜᱼᱟ᱾ ᱠᱟᱹᱢᱤ ᱫᱚᱵᱚ ᱞᱟᱹᱭᱩᱜ ᱠᱟᱱᱟ, ᱢᱮᱱᱠᱷᱟᱱ ᱨᱤᱯᱳᱨᱴ ᱫᱚ ᱵᱟᱹᱱᱩᱜᱼᱟ᱾ ᱛᱤᱱᱟᱹᱜ ᱡᱩᱢᱤᱫ ᱫᱩᱲᱩᱵ ᱪᱟᱞᱟᱜ ᱠᱟᱱᱟ, ᱛᱤᱱᱟᱹᱜ ᱥᱮᱸᱜᱮᱞ ᱥᱚᱢᱟᱡᱽ ᱟᱵᱚ ᱵᱚ ᱵᱮᱱᱟᱣ ᱨᱟᱠᱟᱵ ᱠᱮᱜᱼᱟ, ᱡᱟᱦᱟᱸ ᱨᱮ ᱡᱩᱢᱤᱫ ᱫᱩᱲᱩᱵ ᱪᱟᱞᱟᱜ ᱠᱟᱱᱟ, ᱚᱱᱟ ᱠᱚᱝᱠᱨᱤᱴ ᱨᱤᱯᱳᱨᱴ ᱡᱩᱫᱤ ᱟᱵᱚ ᱴᱷᱮᱡ ᱵᱟᱭ ᱛᱟᱦᱮᱱᱟ, ᱟᱵᱚ ᱦᱚᱸ ᱵᱟᱵᱚ ᱟᱢᱫᱟᱡᱽ ᱫᱟᱲᱮᱭᱟᱜᱼᱟ ᱡᱮ ᱟᱵᱚᱣᱟᱜ ᱠᱟᱹᱢᱤ ᱦᱚᱨᱟ ᱛᱤᱱᱟᱹᱜ ᱵᱚ ᱞᱟᱦᱟ ᱫᱟᱲᱮᱭᱟᱜ ᱠᱟᱱᱟ ᱥᱮ ᱵᱟᱵᱚᱱ ᱞᱟᱦᱟ ᱫᱟᱲᱮᱭᱟᱜ ᱠᱟᱱᱟ᱾ ᱟᱨ ᱚᱱᱟ ᱦᱤᱥᱟᱹᱵ ᱛᱮ ᱦᱚᱞᱟᱱᱟᱜ ᱜᱟᱞᱢᱟᱨᱟᱣ ᱨᱮ ᱱᱚᱣᱟ ᱜᱮᱞᱮ ᱜᱚᱴᱟ ᱠᱮᱫᱼᱟ ᱡᱮ ᱢᱤᱫᱴᱮᱱ ᱰᱟᱴᱟᱵᱮᱥ ᱨᱤᱯᱳᱨᱴ ᱵᱮᱱᱟᱣ ᱞᱟᱹᱜᱤᱫ ᱢᱤᱫᱴᱮᱱ ᱯᱷᱚᱨᱢ ᱞᱮᱠᱟ ᱵᱮᱱᱟᱣ ᱟᱵᱚ, ᱟᱨ ᱚᱱᱟ ᱟᱠᱟᱨ ᱛᱮ ᱚᱱᱟ ᱫᱚ ᱵᱞᱚᱠ ᱨᱮᱱ ᱟᱨ ᱯᱚᱧᱪᱟᱭᱮᱛ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ, ᱩᱱᱠᱩ ᱠᱚᱣᱟᱜ ᱜᱚᱲᱚ ᱥᱚᱦᱚᱡᱳᱜᱽ ᱦᱟᱛᱟᱣ ᱠᱟᱛᱮ ᱚᱱᱟ ᱢᱤᱫᱴᱮᱱ ᱰᱟᱴᱟᱵᱮᱥ ᱨᱤᱯᱳᱨᱴ ᱦᱚᱸᱵᱚ ᱵᱮᱱᱟᱣᱟ, ᱛᱟᱠᱤ ᱚᱱᱟᱛᱮ ᱟᱵᱚ ᱵᱚᱱ ᱵᱟᱰᱟᱭ ᱫᱟᱲᱮᱭᱟᱜ ᱟᱨ ᱵᱚᱱ ᱧᱮᱞ ᱧᱟᱢ ᱦᱚᱪᱚ ᱫᱟᱲᱮᱭᱟᱜ ᱡᱮ ᱛᱤᱱᱟᱹᱜ ᱵᱚᱱ ᱠᱟᱹᱢᱤ ᱫᱟᱲᱮᱭᱟᱜ ᱠᱟᱱᱟ, ᱚᱱᱟ ᱥᱮᱫ ᱛᱮ ᱟᱨᱦᱚᱸ ᱰᱷᱮᱨ ᱵᱚᱱ ᱠᱟᱹᱢᱤ ᱫᱟᱲᱮᱭᱟᱜ ᱢᱟ, ᱚᱱᱟ ᱨᱮᱭᱟᱜ ᱠᱩᱨᱩᱢᱩᱴᱩ ᱦᱚᱞᱟ ᱞᱮ ᱦᱟᱛᱟᱣ ᱠᱮᱫᱟ᱾ ᱟᱨ ᱚᱱᱠᱟᱛᱮ ᱡᱟᱹᱛᱤ ᱡᱚᱱᱜᱚᱱᱚᱱᱟ ᱦᱤᱡᱩᱜ ᱠᱟᱱ, ᱚᱱᱟ ᱨᱮᱦᱚᱸ ᱟᱵᱚᱣᱟᱜ ᱴᱟᱨᱜᱮᱴ ᱛᱟᱦᱮᱱᱚᱜᱼᱟ, ᱡᱟᱛᱮ ᱰᱷᱮᱨ ᱠᱷᱚᱱ ᱰᱷᱮᱨ ᱟᱵᱚ ᱱᱤᱭᱟᱹ ᱫᱷᱟᱣ ᱥᱟᱨᱱᱟ ᱫᱷᱚᱨᱚᱢ ᱵᱚᱱ ᱚᱞ ᱦᱚᱪᱚ ᱫᱟᱲᱮᱭᱟᱠᱚ ᱢᱟ, ᱱᱚᱣᱟ ᱨᱮᱭᱟᱜ ᱮᱣᱟᱨᱱᱮᱥ ᱛᱟᱞᱟ ᱥᱚᱢᱟᱡᱽ ᱨᱮ ᱥᱩᱫᱷᱟᱹᱨ ᱟᱹᱜᱩᱭ, ᱱᱚᱜᱼᱚ ᱱᱚᱣᱟ ᱯᱷᱳᱠᱟᱥ ᱠᱟᱛᱮ ᱜᱮ ᱦᱚᱞᱟ ᱜᱟᱞᱢᱟᱨᱟᱣ ᱠᱚ ᱦᱩᱭ ᱥᱟᱹᱛ ᱮᱱᱟ᱾ ᱟᱫᱚ ᱢᱟ ᱜᱚᱢᱠᱮ ᱠᱚ, ᱱᱤᱭᱟᱹ ᱠᱚᱜᱮ ᱤᱧ ᱥᱮᱫ ᱠᱷᱚᱱᱤᱧ ᱵᱟᱰᱟᱭ ᱦᱚᱪᱚ ᱠᱮᱫ ᱵᱚᱱᱟ ᱨᱤᱯᱳᱨᱴᱤᱝ ᱞᱮᱠᱟᱛᱮ ᱥᱟᱞᱟᱜ ᱟᱥᱟᱢ ᱨᱮᱫᱚ ᱱᱟᱦᱟᱜ ᱵᱤᱴᱤᱟᱨ ᱡᱳᱱ, ᱞᱚᱠᱷᱤᱢᱯᱩᱨ ᱡᱳᱱ, ᱠᱟᱨᱵᱤ ᱟᱝᱞᱚᱝ ᱡᱳᱱ ᱟᱨ ᱰᱤᱵᱽᱨᱩᱜᱚᱲ ᱡᱳᱱ ᱢᱮᱱᱟᱜᱼᱟ᱾ ᱢᱮᱱᱠᱷᱟᱱ ᱠᱟᱨᱵᱤ ᱟᱝᱞᱚᱝ ᱡᱳᱱ ᱨᱮᱫᱚ ᱚᱱᱠᱟ ᱢᱤᱫᱴᱮᱱ ᱜᱟᱱ ᱦᱚᱸ ᱟᱵᱚᱨᱮᱱ ᱥᱮᱸᱜᱮᱞ ᱵᱟᱹᱛᱤ ᱞᱮᱠᱟ ᱦᱚᱸ ᱵᱟᱵᱚ ᱧᱟᱢ ᱟᱠᱟᱫ ᱠᱚᱣᱟ᱾ ᱢᱮᱱᱠᱷᱟᱱ ᱰᱤᱵᱽᱨᱩᱜᱚᱲ, ᱞᱚᱠᱷᱤᱢᱯᱩᱨ ᱟᱨ ᱵᱤᱴᱤᱟᱨ ᱡᱳᱱ ᱨᱮᱫᱚ ᱡᱚᱛᱷᱮᱥᱴᱚ ᱢᱮᱱᱟᱜ ᱠᱚ ᱛᱟᱵᱚᱱᱟ᱾ ᱟᱨ ᱚᱱᱟ ᱞᱮᱠᱟᱛᱮ ᱚᱱᱟ ᱨᱮᱭᱟᱜ ᱠᱟᱹᱢᱤ ᱦᱚᱨᱟ, ᱡᱟᱦᱟᱸ ᱱᱤᱛᱚᱜ ᱱᱚᱜᱼᱚᱭ ᱰᱤᱮᱢ ᱠᱚ ᱮᱢᱟᱣᱟᱠᱚ ᱨᱮᱭᱟᱜ ᱡᱟᱦᱟᱸ ᱵᱚᱱ ᱥᱟᱯᱲᱟᱣ ᱟᱠᱟᱫᱟ, ᱚᱱᱟ ᱥᱟᱡᱟᱣ ᱠᱟᱛᱮ ᱟᱞᱮ ᱦᱚᱸ ᱠᱩᱨᱩᱢᱩᱴᱩᱭᱟ ᱥᱟᱸᱜᱮ ᱠᱷᱚᱡ ᱥᱟᱸᱜᱮ ᱡᱟᱛᱮ ᱵᱚᱱ ᱯᱟᱥᱱᱟᱣ ᱫᱟᱲᱮᱭᱟᱜ ᱛᱮ ᱢᱤᱫᱴᱮᱱ ᱥᱚᱢᱟᱡᱽ ᱨᱮ ᱵᱤᱪᱟᱹᱨ ᱨᱟᱠᱟᱵᱚᱜ ᱡᱚᱛᱚ ᱞᱮᱵᱮᱞ ᱨᱮᱜᱮ᱾ ᱟᱫᱚ ᱢᱟ, ᱱᱤᱭᱟᱹ ᱠᱚ ᱚᱠᱛᱮ ᱨᱮ ᱤᱧ ᱥᱮᱫ ᱠᱷᱚᱱ ᱱᱤᱭᱟᱹ ᱠᱚ ᱠᱟᱛᱷᱟ ᱫᱚᱦᱚ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚ ᱟᱭᱢᱟ ᱥᱟᱨᱦᱟᱣ ᱟᱨ ᱥᱮᱸᱜᱮᱞ ᱡᱚᱦᱟᱨ᱾ ᱥᱮᱸᱜᱮᱞ ᱯᱨᱮᱥᱤᱰᱮᱱᱴ ᱟᱥᱟᱢ ᱥᱚᱦᱚᱱ ᱦᱮᱢᱵᱨᱚᱢ ᱜᱚᱢᱠᱮ ᱛᱤᱠᱤᱱᱟᱜ ᱠᱳᱴ ᱟᱨ ᱟᱹᱠᱤᱱᱟᱜ ᱠᱟᱛᱷᱟ ᱵᱤᱥᱛᱟᱨ ᱥᱟᱺᱦᱤᱡ ᱵᱚᱱ ᱟᱸᱡᱚᱢ ᱠᱮᱜᱼᱟ᱾ ᱟᱨ ᱟᱠᱚ ᱦᱚᱸ ᱛᱟᱵᱚ ᱢᱟ ᱱᱚᱣᱟ ᱰᱤᱮᱢ ᱥᱮ ᱠᱚᱞᱮᱠᱴᱚᱨ ᱮᱢ ᱨᱮᱱᱟᱜ ᱡᱟᱦᱟᱸ ᱪᱤᱴᱷᱤ ᱰᱨᱟᱯᱷᱴ ᱥᱮᱴᱮᱨ ᱟᱠᱟᱱ ᱥᱟᱞᱟᱜ ᱛᱮ ᱟᱠᱚ ᱚᱱᱟ ᱴᱨᱟᱱᱥᱞᱮᱴ ᱠᱟᱛᱮ ᱟᱠᱚ ᱦᱚᱸ ᱡᱚᱛᱚ ᱡᱚᱱ ᱨᱮ ᱚᱱᱟ ᱮᱢ ᱨᱮᱱᱟᱜ ᱠᱩᱨᱩᱢᱩᱴᱩ ᱜᱟᱯᱟᱞᱢᱟᱨᱟᱣ ᱪᱟᱞᱟᱜ ᱠᱟᱱᱟ᱾ ᱛᱤᱠᱤᱱ ᱛᱟᱵᱚ ᱢᱟ ᱫᱩᱥᱨᱟᱹ ᱢᱟᱹᱭᱤᱠ ᱠᱤᱱ ᱡᱷᱤᱡ ᱟᱠᱟᱫ ᱛᱟᱵᱚᱱᱟ᱾ ᱢᱟ ᱱᱤᱛᱚᱜ ᱥᱟᱦᱮᱵ ᱛᱤᱠᱤᱱᱟᱜ ᱠᱟᱛᱷᱟ ᱵᱚ ᱟᱸᱡᱚᱢᱟ᱾ ᱤᱧ ᱱᱚᱣᱟ ᱢᱮᱱ ᱥᱟᱱᱟᱧ ᱠᱟᱱᱟ ᱡᱮ ᱟᱯᱮ ᱱᱚᱣᱟ ᱦᱤᱱᱫᱤ ᱰᱨᱟᱯᱷᱴ ᱴᱨᱟᱱᱥᱞᱮᱴ ᱯᱮ ᱟᱨ ᱤᱧ ᱫᱮᱠᱷᱟᱣᱟᱹᱧ ᱨᱮᱭᱟᱜ ᱠᱳᱭ ᱡᱚᱨᱩᱨᱤ ᱵᱟᱹᱱᱩᱜᱼᱟ᱾ ᱟᱯᱮ ᱢᱚᱬᱮ ᱦᱚᱲ ᱫᱩᱲᱩᱵ ᱠᱟᱛᱮ ᱯᱮ ᱵᱤᱪᱟᱹᱨ ᱞᱮᱠᱷᱟᱱ ᱯᱮ ᱜᱟᱱ ᱫᱟᱲᱮᱭᱟᱜᱼᱟ᱾ ᱵᱟᱠᱷᱟᱱ ᱟᱨᱦᱚᱸ ᱟᱯᱮ ᱥᱟᱦᱮᱵ ᱞᱮ ᱫᱮᱠᱷᱟᱣᱮᱭᱟ, ᱚᱱᱠᱟᱛᱮ ᱞᱮᱴᱚᱜᱼᱟ᱾ ᱟᱫᱚ ᱤᱧᱟᱹᱜ ᱢᱮᱱ, ᱟᱯᱮ ᱜᱮ ᱟᱯᱚᱥ ᱨᱮ ᱚᱱᱟᱜᱮ ᱥᱟᱹᱦᱤ ᱵᱮᱱᱟᱣ ᱯᱮ, ᱟᱞᱚᱯᱮ ᱵᱷᱩᱞᱟ᱾ ᱱᱚᱣᱟ ᱫᱚ ᱟᱹᱰᱤ ᱥᱟᱫᱷᱟᱨᱚᱱ ᱜᱮᱭᱟ ᱟᱨ ᱯᱮ ᱜᱟᱱ ᱜᱮᱭᱟ᱾ ᱢᱟᱱᱮ ᱜᱟᱯᱟ ᱥᱳᱢᱵᱟᱨ ᱠᱷᱚᱡ ᱯᱩᱨᱟᱹ ᱥᱚᱯᱛᱟ ᱱᱚᱣᱟ ᱪᱮᱛᱟᱱ ᱨᱮ ᱡᱚᱦᱟᱨ᱾ ᱡᱚᱦᱟᱨ᱾ ᱟᱪᱪᱷᱟ, ᱴᱷᱤᱠ ᱜᱮᱭᱟ, ᱢᱟ ᱥᱟᱦᱮᱵᱽ ᱛᱤᱠᱤᱱ ᱱᱚᱣᱟ ᱠᱤᱱ ᱠᱞᱤᱭᱟᱨ ᱠᱟᱫ ᱵᱚᱱᱟ᱾ ᱟᱵᱚ ᱱᱚᱣᱟ ᱡᱟᱦᱟᱸ ᱚᱞ, ᱟᱵᱚ ᱢᱚᱬᱮ ᱛᱩᱨᱩᱭ ᱦᱚᱲ ᱱᱚᱣᱟ ᱫᱩᱲᱩᱵ ᱢᱤᱫ ᱠᱟᱛᱮ ᱠᱚᱨᱮᱠᱥᱚᱱ ᱞᱮᱠᱷᱟᱱ ᱴᱷᱤᱠ ᱥᱟᱺᱦᱤᱡ ᱜᱮ ᱦᱩᱭᱩᱜᱼᱟ᱾ ᱢᱮᱱᱠᱷᱟᱱ ᱱᱚᱣᱟ ᱡᱟᱦᱟᱸ ᱚᱞ, ᱟᱹᱰᱤ ᱵᱩᱫᱷᱤ ᱟᱨ ᱵᱤᱪᱟᱹᱨ ᱨᱮᱱᱟᱜ ᱚᱞ ᱠᱟᱱᱟ᱾ ᱮᱱᱛᱮ ᱨᱮᱦᱚᱸ ᱟᱵᱚ ᱢᱤᱫᱴᱟᱝ ᱜᱟᱱ ᱥᱮᱱᱴᱮᱱᱥ ᱦᱚᱸ ᱟᱞᱚ ᱱᱚᱣᱟ ᱦᱩᱲᱟᱹᱜᱚᱜ ᱢᱟ, ᱟᱞᱚ ᱵᱟᱹᱲᱤᱡᱚᱜ ᱢᱟ, ᱚᱱᱠᱟ ᱟᱵᱚ ᱱᱚᱣᱟ ᱥᱟᱯᱲᱟᱣ ᱨᱮᱱᱟᱜ ᱵᱚ ᱠᱩᱨᱩᱢᱩᱴᱩᱭᱟ᱾ ᱟᱨ ᱱᱚᱣᱟ ᱵᱚ ᱫᱟᱲᱮᱭᱟᱜ ᱜᱮᱭᱟ, ᱟᱵᱚ ᱥᱟᱦᱮᱵᱽ ᱛᱤᱠᱤᱱ ᱠᱤᱱ ᱢᱮᱱ ᱠᱮᱫ ᱛᱟᱵᱚᱱᱟ᱾